ᱪᱤᱠᱤ ᱤᱫᱤ ᱠᱟᱛᱮ ᱪᱮᱫᱟᱜ ᱮᱢ ᱰᱤᱢᱟᱱᱰ ᱮᱫᱟ? ᱟᱢ ᱛᱚ ᱥᱟᱱᱛᱟᱲᱤᱢ ᱵᱟᱝ ᱠᱟᱱᱟ᱾ ᱥᱟᱱᱛᱟᱲᱤ ᱡᱚᱠᱷᱚᱡ ᱜᱮᱢ ᱵᱟᱝ ᱠᱟᱱᱟ, ᱟᱢ ᱫᱚ ᱮᱴᱟᱜ ᱫᱷᱚᱨᱚᱢ ᱛᱮᱢ ᱪᱟᱞᱟᱣ ᱠᱟᱱᱟ, ᱫᱷᱚᱨᱚᱢ ᱠᱚᱱᱵᱷᱟᱨᱴ ᱠᱟᱱᱟ, ᱫᱷᱚᱨᱚᱢ ᱮᱢ ᱯᱟᱞᱴᱟᱣ ᱟᱠᱟᱫ ᱛᱟᱢᱟ᱾ ᱛᱟᱦᱞᱮ ᱴᱳᱴᱟᱞ ᱡᱟᱦᱟᱸᱭ ᱥᱟᱹᱨᱤ ᱫᱷᱚᱨᱚᱢ ᱥᱟᱱᱛᱟᱲ ᱢᱮᱱᱟᱜ ᱠᱚᱣᱟ, ᱱᱩᱠᱩ ᱫᱚ ᱢᱤᱫᱴᱟᱝ ᱦᱚᱸᱛᱚ ᱱᱚᱝᱠᱟ ᱵᱤᱨᱳᱫᱷᱤ ᱫᱚ ᱵᱟᱠᱚ ᱩᱰᱩᱠᱚᱜ ᱠᱟᱱᱟ ᱡᱮ ᱚᱞᱪᱤᱠᱤ ᱠᱚ ᱵᱤᱨᱳᱫᱷ ᱫᱟ ᱢᱮᱱᱛᱮ᱾ ᱟᱨ ᱟᱯᱮ ᱫᱚ ᱱᱚᱣᱟ ᱨᱮᱱ ᱦᱚᱠᱫᱟᱨ ᱵᱟᱝ ᱠᱟᱱᱟ ᱯᱮ᱾ ᱱᱚᱣᱟ ᱡᱮ ᱱᱚᱣᱟ ᱨᱮᱱᱟᱜ ᱵᱷᱟᱞᱚ ᱢᱚᱱᱫᱚ ᱟᱯᱮ ᱯᱮ ᱵᱤᱥᱞᱮᱥᱚᱱᱟ, ᱱᱚᱣᱟ ᱨᱮ ᱟᱯᱮᱭᱟᱜ ᱟᱹᱭᱫᱟᱹᱨ ᱵᱟᱹᱱᱩᱜ ᱠᱟᱫᱟ᱾ ᱛᱟᱦᱞᱮ ᱟᱯᱮ ᱫᱚ ᱡᱟ ᱤᱪᱪᱷᱟᱹ ᱯᱮ ᱞᱟᱹᱭᱟ, ᱛᱟᱛᱮ ᱟᱢᱟᱫᱮᱨ ᱠᱤᱪᱷᱩ ᱡᱟᱭ ᱟᱥᱮ ᱱᱟ᱾ ᱟᱯᱮ ᱫᱚ ᱨᱳᱢᱟᱱ ᱯᱮ ᱞᱟᱹᱭ ᱟᱨ ᱫᱮᱵᱽᱱᱟᱜᱚᱨᱤ ᱯᱮ ᱞᱟᱹᱭ, ᱡᱟᱦᱟᱸ ᱜᱮᱯᱮ ᱞᱟᱹᱭ, ᱚᱱᱟ ᱟᱯᱮᱭᱟᱜ ᱵᱮᱯᱟᱨ ᱠᱟᱱᱟ᱾ ᱠᱤᱱᱛᱩ ᱡᱟᱦᱟᱸ ᱠᱷᱩᱫ ᱥᱟᱱᱛᱟᱲ ᱠᱟᱱᱟ ᱠᱚ, ᱠᱷᱩᱫ ᱥᱟᱱᱛᱟᱲ ᱫᱚ ᱩᱱᱠᱩ ᱴᱷᱮᱱ ᱫᱚ ᱚᱞᱪᱤᱠᱤ ᱜᱮ ᱛᱟᱦᱮᱱᱟ᱾ ᱮᱠᱫᱚᱢ, ᱮᱠᱫᱚᱢ, ᱱᱚᱣᱟ ᱫᱚ ᱮᱠᱫᱚᱢ, ᱮᱠᱫᱚᱢ ᱟᱹᱰᱤ ᱫᱟᱹᱢᱤ ᱠᱟᱛᱷᱟᱢ ᱞᱟᱹᱭ ᱠᱟᱫᱟ᱾ ᱛᱟᱨ ᱠᱟᱨᱚᱱ ᱦᱩᱭᱩᱜ ᱠᱟᱱᱟ, 2012 ᱥᱟᱞ ᱨᱮ, 2012 ᱥᱟᱞ ᱨᱮᱱᱟᱜ ᱠᱟᱛᱷᱟᱧ ᱞᱟᱹᱭᱫᱟ, ᱟᱞᱮ ᱢᱤᱫᱴᱟᱝ, ᱩᱱ ᱫᱚ ᱯᱳᱭᱞᱳ 12 ᱥᱟᱞ ᱨᱮᱜᱮ ᱡᱟᱹᱱᱤᱡ, ᱥᱮ ᱛᱟᱨᱚ ᱯᱚᱨᱮ ᱡᱟᱹᱱᱤᱡ, ᱵᱟᱹᱧ ᱠᱷᱮᱭᱟᱞ ᱫᱟᱲᱮᱭᱟᱜ ᱠᱟᱱᱟ᱾ ᱦᱮᱢᱚᱱᱛᱚ ᱱᱤᱭᱟᱹ ᱞᱟᱦᱟ ᱫᱷᱟᱣ ᱢᱤᱫ ᱫᱷᱟᱣ ᱵᱟᱭ ᱫᱩᱲᱩᱵ ᱞᱮᱱᱟ, ᱠᱤᱪᱷᱩ ᱫᱤᱱᱮᱨ ᱡᱚᱱᱱᱚ ᱫᱩᱲᱩᱵ ᱞᱮᱱᱟ᱾ ᱟᱪᱪᱷᱟ, ᱟᱪᱪᱷᱟ᱾ ᱢᱩᱠᱷᱭᱚᱢᱚᱱᱛᱨᱤ᱾ ᱛᱚ ᱩᱱᱤ ᱫᱩᱲᱩᱵ ᱠᱟᱛᱮ ᱜᱮ ᱛᱟᱨᱯᱚᱨᱮ ᱜᱮ ᱵᱤᱡᱮᱯᱤ ᱦᱮᱡ ᱮᱱᱟ᱾ ᱛᱟᱨᱯᱚᱨᱮ ᱜᱮ ᱵᱤᱡᱮᱯᱤ ᱦᱮᱡ ᱮᱱᱟ᱾ ᱟᱫᱚ ᱩᱱ ᱡᱚᱠᱷᱚᱱ, ᱡᱚᱠᱷᱚᱱ ᱜᱮ ᱱᱚᱣᱟ ᱦᱮᱢᱚᱱᱛᱚ ᱫᱩᱲᱩᱵ ᱮᱱᱟ, ᱟᱞᱮ ᱢᱤᱫᱴᱟᱝ ᱪᱤᱴᱷᱤ ᱞᱮ ᱵᱷᱮᱡᱟ ᱠᱮᱫᱟ, ᱡᱟᱦᱟᱸ ᱥᱟᱱᱛᱟᱞ ᱯᱚᱨᱜᱚᱱᱟ ᱠᱚ ᱨᱟᱹᱯᱩᱫ ᱠᱟᱛᱮ ᱛᱩᱨᱩᱭ ᱜᱚᱴᱟᱝ ᱰᱤᱥᱴᱨᱤᱠᱴ ᱠᱚ ᱵᱮᱱᱟᱣ ᱠᱮᱫ ᱫᱚ, ᱚᱱᱟ ᱛᱩᱨᱩᱭ ᱜᱚᱴᱟᱝ ᱰᱤᱥᱴᱨᱤᱠᱴ ᱵᱮᱱᱟᱣ ᱛᱟᱭᱚᱢ ᱨᱮ ᱟᱞᱮ ᱢᱤᱫᱴᱟᱝ ᱪᱤᱴᱷᱤ ᱞᱮ ᱚᱞ ᱞᱮᱫᱟ, 16 ᱯᱟᱛᱟ ᱨᱮᱱᱟᱜ ᱪᱤᱴᱷᱤ, 16 ᱯᱨᱤᱥᱴᱷᱟ᱾ ᱟᱪᱪᱷᱟ᱾ ᱦᱮᱸ, ᱢᱤᱫᱴᱟᱝ ᱪᱤᱴᱷᱤ ᱚᱞ ᱠᱟᱛᱮ ᱟᱞᱮ ᱡᱷᱟᱲᱠᱷᱚᱸᱰ ᱥᱚᱨᱠᱟᱨ ᱴᱷᱮᱱ ᱱᱚᱣᱟ ᱪᱤᱴᱷᱤ ᱞᱮ ᱵᱷᱮᱡᱟ ᱞᱮᱫᱟ᱾ ᱛᱚ ᱟᱞᱮ ᱞᱮ ᱞᱟᱹᱭ ᱞᱮᱫᱟ ᱡᱮ ᱳᱭᱮᱥᱴ ᱵᱮᱝᱜᱚᱞ ᱡᱚᱠᱷᱚᱱ ᱠᱚᱢᱤᱥᱚᱱᱟᱨᱮᱴ ᱛᱟᱦᱮᱸ ᱠᱟᱱᱟ, ᱡᱚᱠᱷᱚᱱ ᱳᱭᱮᱥᱴ ᱵᱮᱝᱜᱚᱞ ᱠᱚᱢᱤᱥᱚᱱᱟᱨ ᱯᱚᱥᱪᱤᱢ ᱵᱟᱝᱞᱟ ᱠᱚᱢᱤᱥᱚᱱᱟᱨᱮᱴ ᱛᱟᱦᱮᱸ ᱠᱟᱱᱟ, ᱡᱚᱠᱷᱚᱱ ᱤᱝᱨᱮᱡᱽ ᱟᱢᱚᱞᱟᱜ ᱛᱟᱭᱚᱢ, ᱩᱱ ᱡᱚᱠᱷᱚᱡ ᱱᱚᱣᱟ ᱫᱚ ᱵᱤᱦᱟᱨ, ᱡᱷᱟᱲᱠᱷᱚᱸᱰ ᱟᱨ ᱩᱲᱤᱥᱥᱟ ᱢᱤᱫ ᱚᱝᱥᱚ, ᱱᱚᱣᱟ ᱠᱚᱫᱚ ᱴᱳᱴᱟᱞ ᱜᱮ ᱵᱮᱝᱜᱚᱞ ᱛᱟᱦᱮᱸ ᱠᱟᱱᱟ᱾ ᱵᱟᱝᱞᱟ ᱠᱚᱢᱤᱥᱚᱱᱟᱨᱮᱴ ᱟᱱᱰᱟᱨ ᱨᱮ ᱛᱟᱦᱮᱸ ᱠᱟᱱᱟ᱾ ᱱᱩᱠᱩ ᱵᱟᱝ ᱰᱤᱥᱴᱨᱤᱵᱤᱭᱩᱥᱚᱱ ᱵᱟᱝ ᱛᱟᱦᱮᱸ ᱠᱟᱱᱟ᱾ ᱛᱟᱦᱞᱮ ᱩᱱ ᱥᱚᱢᱚᱭ ᱡᱚᱠᱷᱚᱱ ᱥᱤᱫᱩ ᱠᱟᱹᱱᱦᱩ ᱛᱟᱹᱠᱤᱱ ᱡᱚᱠᱷᱚᱱ ᱞᱟᱹᱲᱦᱟᱹᱭ ᱨᱮᱱᱟᱜ ᱠᱤᱱ ᱨᱤᱠᱟᱹ ᱞᱮᱫᱟ, ᱩᱱᱠᱤᱱ ᱛᱚᱠᱷᱚᱱ ᱚᱱᱟ ᱥᱤᱣᱲᱤ ᱰᱟᱦᱟᱨ ᱥᱟᱵ ᱠᱟᱛᱮ ᱱᱩᱠᱤᱱ ᱠᱳᱞᱠᱟᱛᱟ ᱠᱚᱢᱤᱥᱚᱱᱟᱨᱮᱴ ᱴᱷᱮᱱ ᱠᱤᱱ ᱦᱤᱡᱩᱜ ᱠᱟᱱ ᱛᱟᱦᱮᱸᱫ ᱠᱤᱱ᱾ ᱩᱱᱠᱤᱱ ᱠᱚ ᱜᱷᱮᱨᱟᱣ ᱞᱮᱫ ᱠᱤᱱ ᱠᱷᱟᱹᱛᱤᱨ ᱛᱮᱜᱮ ᱞᱟᱹᱲᱦᱟᱹᱭ ᱫᱚ ᱮᱦᱚᱵ ᱞᱮᱱᱟ ᱩᱱ ᱥᱚᱢᱚᱭ᱾ ᱦᱮᱸ, ᱛᱟᱦᱞᱮ ᱚᱱᱮ ᱩᱱ ᱡᱚᱠᱷᱚᱡ ᱡᱚᱠᱷᱚᱱ ᱥᱟᱱᱛᱟᱞ ᱯᱚᱨᱜᱚᱱᱟ ᱨᱟᱡᱽ, ᱩᱱᱤ ᱥᱚᱨᱠᱟᱨᱮ ᱜᱷᱳᱥᱚᱱᱟ ᱠᱮᱫᱟ, ᱤᱝᱨᱮᱡᱽ ᱥᱚᱨᱠᱟᱨ, SPT act ᱮ ᱜᱷᱳᱥᱚᱱᱟ ᱠᱮᱫᱟ, ᱥᱟᱱᱛᱟᱞ ᱯᱚᱨᱜᱚᱱᱟ ᱴᱮᱱᱮᱱᱥᱤ ᱮᱠᱴ ᱦᱩᱭᱱᱟ, ᱥᱟᱱᱛᱟᱞ ᱠᱚ ᱞᱟᱹᱲᱦᱟᱹᱭ ᱞᱮᱫ ᱠᱷᱟᱹᱛᱤᱨ ᱛᱮ ᱚᱱᱟ ᱛᱟᱭᱚᱢ ᱜᱮ ᱚᱱᱟ ᱥᱟᱱᱛᱟᱞ ᱯᱚᱨᱜᱚᱱᱟ ᱜᱷᱳᱥᱚᱱᱟᱭᱮᱱᱟ ᱮᱵᱚᱝ ᱥᱟᱱᱛᱟᱞ ᱯᱚᱨᱜᱚᱱᱟ ᱴᱮᱱᱮᱱᱥᱤ ᱮᱠᱴ ᱜᱷᱳᱥᱚᱱᱟᱭᱮᱱᱟ᱾ ᱛᱟᱦᱞᱮ ᱥᱟᱱᱛᱟᱞ ᱯᱚᱨᱜᱚᱱᱟ ᱡᱟᱦᱟᱸ ᱥᱟᱱᱛᱟᱲ ᱠᱚᱣᱟᱜ ᱜᱟᱲ, ᱱᱚᱣᱟ ᱜᱟᱲ ᱨᱟᱹᱯᱩᱫ ᱠᱟᱛᱮ ᱟᱯᱮ ᱱᱤᱛᱚᱜ ᱥᱟᱫᱷᱤᱱ ᱵᱷᱟᱨᱚᱛ ᱵᱚᱨᱥᱚ ᱥᱟᱫᱷᱤᱱ ᱮᱱᱟ, ᱥᱟᱫᱷᱤᱱ ᱛᱟᱭᱚᱢ ᱯᱚᱥᱪᱤᱢ ᱵᱟᱝᱞᱟ ᱠᱷᱚᱱᱟᱜ ᱦᱟᱹᱴᱤᱧ ᱮᱱᱟ ᱵᱤᱦᱟᱨ, ᱵᱤᱦᱟᱨ ᱠᱷᱚᱱᱟᱜ ᱦᱟᱹᱴᱤᱧ ᱮᱱᱛᱮ ᱡᱷᱟᱲᱠᱷᱚᱸᱰ ᱵᱮᱱᱟᱣ ᱮᱱᱟ᱾ ᱛᱟᱦᱞᱮ ᱱᱚᱜᱼᱚ ᱱᱟ ᱡᱷᱟᱲᱠᱷᱚᱸᱰ ᱵᱮᱱᱟᱣ ᱛᱟᱭᱚᱢ ᱛᱚ ᱡᱷᱟᱲᱠᱷᱚᱸᱰ ᱨᱮᱱ ᱛᱳᱢᱟᱨ ᱜᱮ ST government ᱛᱮ ᱚᱸᱰᱮ ᱵᱤᱞᱚᱝ ᱮᱫᱟᱭ᱾ ᱛᱟᱦᱞᱮ ᱱᱚᱣᱟ ᱚᱵᱚᱥᱛᱷᱟ ᱛᱮ ᱢᱤᱫᱴᱟᱝ ᱥᱟᱱᱛᱟᱲ ᱠᱚᱣᱟᱜ ᱜᱟᱲ ᱨᱟᱹᱯᱩᱫᱚᱜ ᱠᱟᱱᱟ᱾ ᱱᱚᱣᱟ ᱜᱟᱲ ᱨᱟᱹᱯᱩᱫᱚᱜ ᱠᱟᱱᱟ, ᱪᱮᱫᱟᱜ ᱨᱟᱹᱯᱩᱫᱚᱜ ᱠᱟᱱᱟ? ᱢᱮᱱᱠᱷᱟᱱ ᱩᱱᱟᱹᱜ ᱢᱟᱨᱮ ᱤᱭᱟᱹ ᱠᱟᱱᱟ, ᱥᱴᱮᱴ ᱠᱟᱱᱟ ᱳᱭᱮᱥᱴ ᱵᱮᱝᱜᱚᱞ᱾ ᱳᱭᱮᱥᱴ ᱵᱮᱝᱜᱚᱞ ᱨᱮᱱᱟᱜ ᱛᱤᱱᱟᱹᱜ ᱜᱟᱱ ᱰᱤᱥᱴᱨᱤᱠᱴ ᱢᱮᱱᱟᱜ ᱟᱠᱟᱫᱟ, ᱟᱞᱮ ᱱᱚᱣᱟ ᱡᱚᱛᱷᱟ ᱠᱟᱛᱮ ᱞᱮ ᱮᱢ ᱠᱮᱫᱟ᱾ ᱥᱮ ᱳᱭᱮᱥᱴ ᱵᱮᱝᱜᱚᱞ ᱨᱮᱱᱟᱜ ᱯᱩᱵ ᱫᱷᱟᱨᱮ ᱨᱮᱱᱟᱜ ᱰᱤᱥᱴᱨᱤᱠᱴ ᱛᱟᱦᱮᱸ ᱠᱟᱱᱟ ᱛᱳᱢᱟᱨ 24 ᱯᱚᱨᱜᱚᱱᱟ᱾ ᱛᱚ ᱚᱱᱟ ᱦᱟᱹᱴᱤᱧ ᱠᱟᱛᱮ ᱵᱟᱨᱭᱟ ᱵᱮᱱᱟᱣ ᱮᱱᱟ, ᱢᱮᱱᱠᱷᱟᱱ 24 ᱯᱚᱨᱜᱚᱱᱟ ᱫᱚ ᱛᱟᱦᱮᱸᱭᱮᱱᱟ, ᱱᱚᱨᱛᱷ 24 ᱯᱚᱨᱜᱚᱱᱟ ᱮᱱᱰ ᱥᱟᱣᱩᱛᱷ 24 ᱯᱚᱨᱜᱚᱱᱟ ᱵᱮᱱᱟᱣ ᱮᱱᱟ᱾ ᱚᱱᱟ ᱛᱟᱭᱚᱢ ᱟᱨᱦᱚᱸ ᱛᱳᱢᱟᱨ ᱜᱮ ᱫᱤᱱᱟᱡᱽᱯᱩᱨ ᱦᱟᱹᱴᱤᱧ ᱠᱟᱛᱮ ᱵᱮᱱᱟᱣ ᱮᱱᱟ ᱡᱮ ᱱᱚᱨᱛᱷ ᱫᱤᱱᱟᱡᱽᱯᱩᱨ, ᱢᱮᱱᱠᱷᱟᱱ ᱫᱤᱱᱟᱡᱽᱯᱩᱨ ᱛᱟᱦᱮᱸᱭᱮᱱᱟ, ᱥᱟᱣᱩᱛᱷ ᱫᱤᱱᱟᱡᱽᱯᱩᱨ ᱦᱩᱭᱱᱟ᱾ ᱢᱮᱫᱽᱱᱟᱯᱩᱨ ᱦᱟᱹᱴᱤᱧ ᱠᱟᱛᱮ ᱵᱮᱱᱟᱣ ᱮᱱᱟ ᱳᱭᱮᱥᱴ ᱢᱮᱫᱽᱱᱟᱯᱩᱨ ᱮᱱᱰ ᱤᱥᱴ ᱢᱮᱫᱽᱱᱟᱯᱩᱨ᱾ ᱯᱩᱨᱵᱚ ᱵᱚᱨᱫᱷᱚᱢᱟᱱ ᱦᱟᱹᱴᱤᱧ ᱠᱟᱛᱮ ᱦᱩᱭᱱᱟ, ᱵᱚᱨᱫᱷᱚᱢᱟᱱ ᱫᱚ ᱛᱟᱨ ᱢᱟᱱᱮ ᱢᱩᱞ ᱡᱟᱦᱟᱸ ᱧᱩᱛᱩᱢ ᱠᱟᱱᱟ, ᱚᱱᱟ ᱫᱚ ᱛᱟᱦᱮᱱ ᱠᱟᱱ ᱜᱮᱭᱟ, ᱛᱟᱦᱮᱱ ᱜᱮᱭᱟ, ᱢᱮᱱᱠᱷᱟᱱ ᱦᱟᱹᱴᱤᱧ ᱮᱱᱟ᱾ ᱚᱱᱠᱟ ᱠᱟᱛᱮ ᱡᱩᱫᱤ ᱥᱟᱱᱛᱟᱞ ᱯᱚᱨᱜᱚᱱᱟ ᱟᱯᱮᱭᱟᱜ ᱰᱤᱥᱴᱨᱤᱵᱤᱭᱩᱥᱚᱱ ᱠᱮᱭᱟ ᱯᱮ ᱡᱮ ᱱᱚᱨᱛᱷ ᱥᱟᱱᱛᱟᱞ ᱯᱚᱨᱜᱚᱱᱟ, ᱥᱟᱣᱩᱛᱷ ᱥᱟᱱᱛᱟᱞ ᱯᱚᱨᱜᱚᱱᱟ, ᱤᱥᱴ ᱥᱟᱱᱛᱟᱞ ᱯᱚᱨᱜᱚᱱᱟ, ᱢᱚᱫᱽᱫᱷᱚ ᱥᱟᱱᱛᱟᱞ ᱯᱚᱨᱜᱚᱱᱟ, ᱠᱤ ᱥᱟᱣᱩᱛᱷ ᱤᱥᱴ ᱥᱟᱱᱛᱟᱞ ᱯᱚᱨᱜᱚᱱᱟ, ᱠᱤ ᱳᱭᱮᱥᱴ ᱥᱟᱱᱛᱟᱞ ᱯᱚᱨᱜᱚᱱᱟ, ᱱᱚᱣᱟ ᱵᱟᱝ ᱜᱟᱱ ᱠᱚᱜᱼᱟ? ᱮᱠᱫᱚᱢ, ᱮᱠᱫᱚᱢ, ᱮᱠᱫᱚᱢ ᱦᱩᱭ ᱠᱚᱜᱼᱟ ᱛᱚ᱾ ᱡᱟᱛᱮ ᱱᱚᱣᱟ ᱠᱚᱨᱟᱣ ᱠᱟᱱᱟ, ᱥᱟᱱᱛᱟᱞ ᱯᱚᱨᱜᱚᱱᱟ, ᱥᱟᱱᱛᱟᱞ ᱧᱩᱛᱩᱢ ᱡᱟᱛᱮ ᱟᱞᱚ ᱤᱭᱟᱹᱜ ᱢᱟ, ᱨᱟᱹᱯᱩᱫᱚᱜ ᱢᱟ, ᱱᱚᱣᱟ ᱞᱟᱹᱜᱤᱫ ᱟᱞᱮ ᱟᱵᱮᱫᱚᱱ ᱞᱮ ᱠᱩᱞ ᱞᱮᱫᱟ᱾ ᱠᱤᱱᱛᱩ ᱱᱚᱣᱟ ᱟᱵᱮᱫᱚᱱ ᱯᱚᱨᱮ ᱟᱵᱟᱨ 6 ᱢᱟᱥ ᱯᱚᱨᱮ ᱟᱵᱟᱨ ᱟᱞᱮ ᱤᱭᱟᱹ ᱞᱮ ᱠᱩᱞ ᱞᱮᱫᱟ᱾ ᱟᱪᱪᱷᱟ᱾ ᱟᱨ ᱪᱤᱴᱷᱤ ᱞᱮ ᱠᱩᱞ ᱞᱮᱫᱟ, ᱨᱤᱢᱟᱭᱤᱱᱰᱟᱨ ᱞᱮ ᱠᱩᱞ ᱞᱮᱫᱟ᱾ ᱠᱳᱱᱳ ᱨᱚᱠᱚᱢ ᱮᱠᱥᱚᱱ ᱜᱮ ᱵᱟᱹᱱᱩᱜ ᱠᱩᱲᱤ᱾ ᱠᱳᱱᱳ ᱮᱠᱥᱮᱱ ᱜᱮ ᱟᱞᱮ ᱨᱤᱯᱞᱟᱭ ᱵᱟᱞᱮ ᱧᱟᱢ ᱮᱫᱟ ᱡᱮ ᱪᱤᱠᱟᱹᱭᱟᱯᱮ ᱵᱟᱯᱮ ᱪᱤᱠᱟᱹᱭᱟ, ᱜᱚᱵᱷᱚᱨᱱᱢᱮᱱᱴ ᱪᱮᱫ ᱮ ᱪᱤᱱᱛᱟᱹᱭᱮᱫᱟ᱾ ᱵᱟᱝ ᱦᱩᱭ ᱞᱮᱱᱠᱷᱟᱱ ᱟᱞᱮ ᱥᱤᱵᱩ ᱥᱚᱨᱮᱱ ᱴᱷᱮᱱ ᱰᱟᱭᱨᱮᱠᱴ ᱞᱮ ᱪᱟᱞᱟᱣ ᱮᱱᱟ ᱢᱤᱫ ᱫᱷᱟᱣ᱾ ᱯᱮᱭᱟ ᱜᱟᱹᱰᱤ ᱤᱫᱤ ᱠᱮᱫᱟᱭ᱾ ᱟᱪᱪᱷᱟ, ᱟᱪᱪᱷᱟ᱾ ᱥᱤᱵᱩ ᱥᱚᱨᱮᱱᱟᱜ ᱚᱲᱟᱜ ᱨᱮ ᱰᱟᱭᱨᱮᱠᱴ ᱞᱮ ᱪᱟᱞᱟᱣ ᱮᱱᱟ ᱯᱮᱭᱟ ᱴᱟᱴᱟ ᱥᱩᱢᱩ ᱟᱛᱮ᱾ ᱥᱤᱵᱩ ᱥᱚᱨᱮᱱᱟᱜ ᱚᱲᱟᱜ ᱨᱮ ᱥᱤᱵᱩ ᱥᱚᱨᱮᱱ ᱞᱮ ᱫᱷᱚᱨᱚᱢ ᱵᱟᱹᱭᱥᱤ ᱟᱫᱮᱭᱟᱞᱮ, 45 ᱢᱤᱱᱤᱴ ᱫᱷᱚᱨᱚᱢ ᱵᱟᱹᱭᱥᱤ ᱟᱫᱮᱭᱟᱞᱮ ᱥᱤᱵᱩ ᱥᱚᱨᱮᱱ᱾ ᱮᱵᱚᱝ ᱥᱤᱵᱩ ᱥᱚᱨᱮᱱ ᱢᱤᱫᱴᱟᱝ ᱯᱩᱛᱷᱤ ᱦᱚᱸᱞᱮ ᱮᱢᱟ ᱫᱮᱭᱟ, ᱡᱮ ᱚᱱᱟ ᱟᱵᱚᱣᱟᱜ ᱫᱷᱚᱨᱢᱤᱭᱚ ᱯᱩᱛᱷᱤ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱹᱨᱤ, ᱱᱚᱣᱟ ᱯᱩᱛᱷᱤ ᱞᱮ ᱮᱢᱟ ᱫᱮᱭᱟᱞᱮ, ᱪᱷᱚᱵᱤ ᱞᱮ ᱨᱟᱠᱟᱵ ᱮᱱᱟ, ᱡᱚᱛᱚ ᱠᱮᱫᱟᱞᱮ᱾ ᱢᱮᱱᱠᱷᱟᱱ ᱚᱸᱰᱮᱱ ᱠᱚ ᱥᱟᱱᱛᱟᱲ ᱨᱮᱱᱟᱜ, ᱥᱟᱱᱛᱟᱲ ᱫᱚ ᱵᱚᱲᱚ ᱠᱚ ᱤᱭᱟᱹ ᱜᱮᱭᱟ ᱠᱚ, ᱵᱤᱰᱟᱹᱦᱟ ᱜᱮᱭᱟ ᱠᱚ, ᱚᱫᱷᱟᱨᱢᱤᱠ ᱜᱮᱭᱟ ᱠᱚ᱾ ᱫᱷᱚᱨᱢᱤᱭᱚ ᱵᱮᱯᱟᱨᱴᱟ ᱮᱠᱢᱟᱛᱨᱚ ᱩᱱᱠᱩ ᱤᱥᱟᱹᱭ ᱥᱟᱱᱛᱟᱲ ᱜᱮᱠᱚ ᱩᱱᱠᱩ ᱫᱷᱚᱨᱢᱤᱭᱚ ᱵᱷᱟᱵ ᱛᱮᱠᱚ ᱟᱠᱚ ᱠᱚ ᱫᱷᱚᱨᱢᱟᱱᱛᱚᱠᱚᱨᱚᱱ ᱜᱮᱭᱟ᱾ ᱫᱷᱚᱨᱢᱚ ᱨᱮᱱᱟᱜ ᱤᱭᱟᱹ ᱫᱚᱠᱚ ᱵᱩᱡᱽ ᱠᱟᱫᱟ, ᱤᱥᱟᱹᱭ ᱠᱚᱣᱟᱜ ᱵᱩᱡᱽ ᱠᱟᱫᱟ, ᱦᱮᱸ᱾ ᱥᱟᱱᱛᱟᱲᱟᱜ ᱫᱚ ᱵᱟᱝ᱾ ᱛᱚ ᱱᱚᱜᱼᱚᱭ ᱡᱮ ᱚᱸᱰᱮᱱ ᱠᱚ ᱦᱚᱲᱟᱜ ᱵᱤᱥᱚᱭ, ᱦᱮᱸ, ᱟᱢ ᱛᱮᱦᱮᱧ ᱥᱤᱵᱩ ᱥᱚᱨᱮᱱᱤᱡ ᱜᱤᱫᱽᱨᱟᱹ ᱦᱚᱸ ᱧᱮᱞᱮ ᱢᱮ ᱢᱟ, ᱥᱟᱱᱛᱟᱲᱟᱜ ᱵᱤᱥᱚᱭ ᱠᱚ ᱤᱫᱤ ᱠᱟᱛᱮ ᱫᱚᱢᱮ ᱵᱟᱭ ᱤᱭᱟᱹ ᱦᱤᱞᱫᱩᱞ ᱜᱮᱭᱟ᱾ ᱡᱮ ᱱᱚᱣᱟ ᱯᱨᱚᱛᱤᱥᱛᱷᱟᱯᱚᱱ, ᱡᱟᱨ ᱯᱷᱚᱞᱮ ᱛᱚ ᱥᱟᱞᱠᱷᱟᱱ ᱢᱩᱨᱢᱩ ᱩᱱᱟᱹᱜ ᱠᱟᱛᱷᱟ ᱞᱟᱹᱭ ᱨᱮᱱᱟᱜ ᱫᱟᱲᱮ ᱧᱟᱢ ᱫᱟ᱾ ᱫᱟᱲᱮ ᱧᱟᱢ ᱫᱟ᱾ ᱥᱟᱱᱛᱟᱞᱤ ᱪᱤᱠᱤ ᱵᱟᱝ ᱤᱭᱟᱹ, ᱵᱟᱝ ᱦᱩᱭ ᱞᱮᱱᱟ᱾ ᱩᱱᱤ ᱡᱩᱫᱤ ᱥᱟᱱᱛᱟᱞᱤ ᱪᱤᱠᱤ ᱦᱚᱲᱮ ᱮᱠᱥᱮᱯᱴ ᱦᱚᱪᱚ ᱠᱮᱭᱟ, ᱦᱮᱸ, ᱛᱟᱦᱞᱮ ᱱᱚᱣᱟ ᱞᱟᱹᱭ ᱨᱮᱱᱟᱜ ᱥᱟᱞᱠᱷᱟᱱᱟᱜ ᱫᱟᱲᱮ ᱵᱟᱝ ᱛᱟᱦᱮᱸ ᱠᱟᱱᱟ᱾ ᱛᱚ ᱮᱭᱥᱚᱵ ᱢᱟᱱᱮ ᱵᱮᱯᱟᱨ ᱢᱮᱱᱟᱜᱼᱟ ᱚᱸᱰᱮ ᱥᱟᱶᱛᱮ ᱫᱚ ᱡᱟᱭᱜᱟ ᱱᱚᱣᱟ ᱞᱮᱠᱟᱢ ᱵᱩᱡᱷᱟᱹᱣ ᱠᱟᱱᱟ, ᱧᱮᱞ ᱟᱠᱟᱫᱟ᱾ ᱦᱮᱸ, ᱦᱮᱸ᱾ ᱱᱚᱣᱟ ᱪᱮᱫ ᱦᱚᱸ ᱜᱩᱨᱩᱛᱛᱚ ᱵᱟᱠᱚ ᱮᱢᱟᱜ ᱠᱟᱱᱟ᱾ ᱟᱫᱚ ᱱᱚᱣᱟ ᱫᱚ ᱱᱚᱜᱼᱚᱭ ᱡᱮ ᱟᱯᱮ ᱯᱮ ᱢᱤᱫᱴᱟᱝ ᱫᱟᱹᱵᱤ ᱯᱚᱛᱨᱚ ᱯᱮ ᱯᱮᱥ ᱞᱮᱫᱟ, ᱚᱱᱟ ᱫᱚ ᱢᱟᱱᱮ ᱚᱠᱟ ᱥᱚᱝᱜᱚᱴᱷᱚᱱ ᱠᱷᱚᱱᱟᱜ ᱯᱮᱥ ᱦᱩᱭ ᱞᱮᱱᱟ? ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱯᱚᱠᱠᱷᱚ ᱠᱷᱚᱱᱟᱜ᱾ ᱟᱪᱪᱷᱟ, ᱟᱪᱪᱷᱟ᱾ ᱦᱮᱸ, ᱱᱚᱣᱟ ᱫᱚ ᱟᱹᱰᱤ 16 ᱯᱨᱤᱥᱴᱷᱟ ᱨᱮᱱᱟᱜ ᱢᱤᱫᱴᱟᱝ ᱪᱤᱴᱷᱤ ᱞᱮ ᱵᱮᱱᱟᱣ ᱞᱮᱫᱟ᱾ ᱦᱮᱸ, ᱦᱮᱸ, ᱦᱮᱸ᱾ ᱴᱷᱤᱠ, ᱴᱷᱤᱠ᱾ ᱱᱚᱣᱟ ᱫᱚ ᱟᱹᱰᱤ ᱢᱤᱫᱴᱟᱝ ᱜᱚᱱᱚᱝᱟᱱ ᱠᱟᱹᱢᱤ ᱦᱚᱨᱟ ᱠᱟᱱᱟ᱾ ᱮᱵᱚᱝ ᱥᱟᱹᱨᱤ ᱜᱮᱛᱚ, ᱱᱚᱜᱼᱚᱭ ᱡᱮ ᱟᱵᱚᱣᱟᱜ ᱥᱟᱱᱛᱟᱞ ᱠᱟᱛᱷᱟ, ᱥᱟᱱᱛᱟᱞ ᱯᱚᱨᱜᱚᱱᱟ ᱨᱮᱱᱟᱜ ᱥᱟᱱᱛᱟᱞ ᱠᱟᱛᱷᱟ ᱢᱩᱪᱷᱟᱹᱣ ᱨᱮᱱᱟᱜ ᱢᱤᱫᱴᱟᱝ ᱚᱯᱚᱪᱮᱥᱴᱟ ᱪᱟᱞᱟᱜ ᱠᱟᱱᱟ᱾ ᱟᱫᱚ ᱱᱚᱣᱟ ᱫᱚ ᱥᱩᱫᱷᱩ ᱥᱟᱱᱛᱟᱞ ᱯᱚᱨᱜᱚᱱᱟ ᱫᱚ ᱵᱟᱝ, ᱢᱟᱱᱮ ᱴᱳᱴᱟᱞ ᱤᱱᱰᱤᱭᱟ ᱨᱮ ᱥᱟᱱᱛᱟᱞ ᱥᱚᱢᱯᱨᱚᱫᱟᱭ ᱜᱮ ᱢᱩᱪᱷᱟᱹᱣ ᱨᱮᱱᱟᱜ ᱢᱤᱫᱴᱟᱝ ᱚᱯᱚᱪᱮᱥᱴᱟ ᱪᱟᱞᱟᱜ ᱠᱟᱱᱟ᱾ ᱟᱫᱚ ᱵᱟᱠᱷᱟᱱ ᱡᱚᱛᱚ ᱟᱹᱰᱤᱜᱟᱱ ᱥᱴᱮᱴ ᱵᱮᱱᱟᱣ ᱮᱱᱟ, ᱵᱷᱟᱥᱟ ᱵᱷᱤᱛᱛᱤᱠ ᱥᱴᱮᱴ ᱵᱮᱱᱟᱣ ᱮᱱᱟ᱾ ᱟᱫᱚ ᱱᱚᱣᱟ ᱫᱚ ᱪᱮᱫ ᱠᱟᱱᱟ? ᱤᱱᱟᱹ ᱨᱮᱱᱟᱜ ᱢᱤᱫᱴᱟᱝ ᱚᱯᱚᱪᱮᱥᱴᱟ ᱠᱟᱱᱟ ᱢᱟᱛᱨᱚ᱾ ᱮᱠᱫᱚᱢ, ᱮᱠᱫᱚᱢ᱾ ᱦᱮᱸ, ᱵᱟᱠᱷᱟᱱ ᱵᱷᱟᱥᱟ ᱵᱷᱤᱛᱛᱤᱠ ᱱᱚᱣᱟ ᱟᱵᱚ ᱵᱮᱝᱜᱚᱞ ᱨᱮ ᱵᱟᱝᱞᱟ ᱵᱷᱟᱥᱟ ᱞᱟᱹᱜᱤᱫ ᱵᱮᱱᱟᱣ ᱮᱱᱟ, ᱩᱲᱤᱭᱟᱹ ᱨᱮ, ᱩᱲᱤᱥᱥᱟ ᱨᱮ ᱩᱲᱤᱭᱟᱹ ᱪᱟᱞᱟᱜ ᱠᱟᱱᱟ, ᱮᱴᱟᱜ ᱮᱴᱟᱜ ᱥᱴᱮᱴ ᱨᱮ ᱟᱨᱚ ᱚᱱᱠᱟ ᱜᱮ ᱜᱩᱡᱽᱨᱟᱴ ᱥᱮ ᱮᱴᱟᱜ ᱮᱴᱟᱜ ᱟᱨᱚ ᱜᱚᱴᱟ, ᱜᱚᱴᱟ ᱡᱷᱚᱛᱚ ᱜᱮ, ᱡᱷᱚᱛᱚ ᱜᱮ᱾ ᱯᱟᱧᱡᱟᱵᱽ, ᱡᱷᱚᱛᱚ, ᱡᱷᱚᱛᱚ᱾ ᱦᱮᱸ, ᱛᱟᱦᱞᱮ ᱥᱮᱭ ᱦᱤᱥᱟᱹᱵ ᱛᱮ ᱟᱵᱚ ᱥᱟᱱᱛᱟᱞ ᱯᱚᱨᱜᱚᱱᱟ ᱨᱮᱦᱚᱸ ᱢᱟᱱᱮ ᱯᱨᱚᱛᱷᱚᱢ ᱵᱷᱟᱥᱟ ᱦᱩᱭ ᱠᱚᱜᱼᱟ ᱥᱟᱱᱛᱟᱞᱤ᱾ ᱦᱮᱸ, ᱱᱤᱝᱠᱟᱹ ᱛᱟᱦᱮᱸ ᱠᱚᱜᱼᱟ᱾ ᱟᱫᱚ ᱦᱚᱸᱜᱼᱚ ᱱᱟ ᱠᱚ ᱡᱤᱱᱤᱥ ᱡᱟᱛᱮ ᱵᱟᱝ ᱦᱩᱭᱩᱜ ᱢᱟ, ᱱᱚᱣᱟ ᱠᱚᱫᱚ ᱢᱤᱫᱴᱟᱝ ᱟᱹᱰᱤ ᱢᱟᱨᱟᱝ ᱪᱚᱠᱨᱟᱱᱛᱚ ᱠᱟᱱᱟ᱾ ᱟᱹᱰᱤ ᱢᱟᱨᱟᱝ ᱪᱚᱠᱨᱟᱱᱛᱚ, ᱢᱟᱱᱮ ᱥᱟᱱᱛᱟᱞ ᱯᱚᱨᱜᱚᱱᱟ ᱴᱮᱱᱮᱱᱥᱤ ᱮᱠᱴ ᱨᱮᱡᱤᱥᱴᱨᱮᱥᱚᱱ ᱠᱟᱱᱟ, ᱢᱟᱱᱮ ᱨᱮᱠᱚᱜᱱᱟᱭᱡᱮᱥᱚᱱ ᱠᱟᱱᱟ ᱜᱚᱵᱷᱚᱨᱱᱢᱮᱱᱴ, ᱤᱱᱰᱤᱭᱟ ᱜᱚᱵᱷᱚᱨᱱᱢᱮᱱᱴ ᱟᱱᱰᱟᱨ ᱨᱮ᱾ ᱟᱱᱰᱟᱨ ᱨᱮ, ᱦᱮᱸ᱾ ᱤᱱᱰᱤᱭᱟ ᱜᱚᱵᱷᱚᱨᱱᱢᱮᱱᱴ, ᱢᱟᱱᱮ ᱤᱱᱰᱤᱭᱟ ᱵᱷᱟᱨᱚᱛ ᱥᱚᱨᱠᱟᱨ ᱟᱱᱰᱟᱨ ᱨᱮ ᱴᱮᱱᱮᱱᱥᱤ ᱮᱠᱴ ᱵᱮᱱᱟᱣ ᱠᱟᱱᱟ᱾ ᱪᱟᱹᱴᱴᱤ ᱠᱷᱟᱱᱤ ᱵᱮᱯᱟᱨ ᱫᱚ ᱵᱟᱝ ᱠᱟᱱᱟ᱾ ᱱᱚᱣᱟ ᱴᱮᱱᱮᱱᱥᱤ ᱮᱠᱴ ᱨᱟᱹᱯᱩᱫ ᱞᱟᱹᱜᱤᱫ ᱛᱮ UCC ᱟᱭᱤᱱ ᱮ ᱟᱹᱜᱩᱭᱮᱫᱟᱭ ᱜᱚᱵᱷᱚᱨᱱᱢᱮᱱᱴ, ᱠᱮᱱᱫᱨᱚ ᱥᱚᱨᱠᱟᱨ᱾ ᱪᱤᱱᱛᱟᱹ ᱫᱟᱲᱮᱭᱟᱜ ᱠᱟᱱᱟ ᱵᱚᱱ, ᱱᱚᱣᱟ ᱟᱹᱰᱤ ᱢᱟᱨᱟᱝ ᱵᱤᱥᱚᱭ ᱠᱟᱱᱟ᱾ ᱪᱷᱳᱴᱳᱱᱟᱜᱽᱯᱩᱨ ᱴᱮᱱᱮᱱᱥᱤ, ᱵᱤᱨᱥᱟ ᱢᱩᱱᱰᱟᱭ ᱞᱟᱹᱲᱦᱟᱹᱭ ᱞᱮᱫ ᱠᱷᱟᱹᱛᱤᱨ ᱛᱮ ᱵᱤᱨᱥᱟ ᱢᱩᱱᱰᱟ ᱡᱟᱦᱟᱸ ᱞᱟᱹᱲᱦᱟᱹᱭ ᱨᱮᱱᱟᱜ ᱠᱷᱮᱛᱨᱚ ᱨᱮ ᱚᱱᱟ ᱪᱷᱳᱴᱳᱱᱟᱜᱽᱯᱩᱨ ᱴᱮᱱᱮᱱᱥᱤ ᱮᱠᱴ ᱠᱚ ᱢᱮᱛᱟᱜ ᱠᱟᱱᱟ᱾ ᱟᱵᱟᱨ ᱥᱟᱱᱛᱟᱞ ᱠᱚ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱞᱮᱫ ᱠᱷᱟᱹᱛᱤᱨ ᱛᱮ ᱥᱟᱱᱛᱟᱞ ᱯᱚᱨᱜᱚᱱᱟ ᱧᱩᱛᱩᱢ ᱠᱟᱛᱮ ᱴᱮᱱᱮᱱᱥᱤ ᱮᱠᱴ ᱵᱮᱱᱟᱣ ᱠᱟᱱᱟ, ᱚᱸᱰᱮᱱᱟᱜ ᱠᱷᱮᱛ ᱵᱟᱹᱫᱽ ᱡᱟᱦᱟᱸᱭ ᱛᱟᱦᱟᱸᱭ ᱵᱟᱭ ᱦᱟᱛᱟᱣ ᱫᱟᱲᱮᱭᱟᱜᱼᱟ᱾ ᱛᱤᱱ ᱢᱟᱨᱟᱝ ᱠᱮᱴᱮᱡ ᱟᱭᱤᱱ ᱛᱚᱞ ᱢᱮᱱᱟᱜᱼᱟ᱾ ᱚᱸᱰᱮ ᱨᱮᱱ ᱵᱤᱡᱮᱯᱤ ᱥᱚᱨᱠᱟᱨ ᱦᱮᱡ ᱠᱟᱛᱮ ᱚᱱᱟ ᱨᱟᱹᱯᱩᱫ ᱨᱮᱱᱟᱜ ᱵᱮᱯᱚᱠ ᱪᱮᱥᱴᱟ ᱞᱮᱫᱟᱭ, ᱵᱟᱭ ᱨᱟᱹᱯᱩᱫ ᱫᱟᱲᱮ ᱠᱟᱫᱟ᱾ ᱱᱤᱛᱚᱜ ᱠᱮᱱᱫᱨᱚ ᱥᱚᱨᱠᱟᱨ ᱠᱷᱚᱱᱟᱜ ᱡᱟᱦᱟᱸ ᱯᱚᱫᱚᱠᱷᱮᱯ ᱠᱚ ᱦᱟᱛᱟᱣ ᱠᱟᱫᱟ, UCC ᱟᱭᱤᱱ ᱟᱹᱜᱩ ᱠᱟᱛᱮ, ᱦᱮᱸ, ᱤউᱱᱤᱯᱷᱚᱨᱢ ᱥᱤᱵᱤᱞ ᱠᱳᱰ ᱵᱮᱱᱟᱣ ᱠᱟᱛᱮ, ᱚᱱᱟ ᱟᱭᱤᱱ ᱯᱟᱥ ᱦᱚᱪᱚ ᱠᱟᱛᱮ ᱥᱚᱨᱵᱚ ᱥᱟᱫᱷᱟᱨᱚᱱᱮᱨ ᱡᱚᱱᱱᱮ ᱮᱠᱫᱚᱢ ᱠᱚ ᱫᱚᱨᱡᱟ ᱠᱚ ᱠᱷᱩᱞᱟᱹᱣ ᱞᱟᱹᱜᱤᱫ ᱠᱚ ᱪᱚᱠᱨᱟᱱᱛᱚ᱾ ᱴᱷᱤᱠ, ᱴᱷᱤᱠ, ᱴᱷᱤᱠ᱾ ᱦᱮᱸ, ᱚᱱᱠᱟ ᱠᱟᱛᱮ ᱧᱮᱞᱚᱜ ᱠᱟᱱᱟ, ᱯᱨᱚᱛᱮᱠᱴᱤ ᱟᱵᱚᱣᱟᱜ ᱡᱟᱦᱟᱸ ᱥᱟᱝᱵᱤᱫᱷᱟᱱᱤᱠ ᱦᱚᱠ ᱟᱹᱭᱫᱟᱹᱨ ᱛᱟᱦᱮᱸ ᱠᱟᱱᱟ, ᱚᱱᱠᱟ ᱠᱟᱛᱮ ᱡᱚᱛᱚ ᱠᱚ ᱪᱟᱵᱟᱭᱮᱫ ᱛᱟᱵᱚᱱᱟ᱾ ᱛᱟᱨ ᱢᱚᱫᱽᱫᱷᱮ ᱡᱮᱢᱚᱱ ᱥᱟᱵ ᱢᱮ ᱦᱚᱸᱜᱼᱚᱭ ᱵᱚᱱ ᱥᱚᱝᱨᱚᱠᱠᱷᱚᱱ ᱟᱭᱤᱱ ᱡᱟᱦᱟᱸ, ᱦᱮᱸ, ᱦᱮᱸ, ᱯᱷᱚᱨᱮᱥᱴ ᱮᱠᱴ ᱟᱭᱤᱱ᱾ ᱦᱮᱸ, ᱦᱮᱸ, ᱦᱮᱸ᱾ ᱟᱨ ᱚᱱᱟ ᱦᱚᱸᱛᱚ ᱠᱚ, ᱵᱚᱱᱟᱫᱷᱤᱠᱟᱨ ᱟᱭᱤᱱ ᱡᱟᱦᱟᱸ 2006, ᱚᱱᱟ ᱦᱚᱸᱛᱚ ᱥᱚᱝᱥᱳᱫᱷᱚᱱ ᱠᱟᱛᱮ ᱱᱚᱛᱩᱱ ᱠᱚ ᱟᱹᱜᱩ ᱠᱮᱫᱟ ᱵᱤᱞ, ᱯᱟᱥ ᱠᱮᱫᱟ ᱠᱚ᱾ ᱮᱠᱫᱚᱢ, ᱮᱠᱫᱚᱢ, ᱮᱠᱫᱚᱢ᱾ ᱛᱚ, ᱦᱚᱸᱜᱼᱚ ᱱᱚᱝᱠᱟ ᱠᱟᱛᱮ, ᱢᱟᱱᱮ, ᱟᱵᱚ ᱫᱚ ᱪᱟᱵᱟ ᱨᱮᱱᱟᱜ ᱢᱤᱫᱴᱟᱝ ᱚᱯᱚᱪᱮᱥᱴᱟ ᱪᱟᱞᱟᱜ ᱠᱟᱱᱟ᱾ ᱟᱫᱚ ᱱᱤᱛᱚᱜ ᱫᱚ ᱡᱩᱢᱤᱫ ᱞᱟᱹᱲᱦᱟᱹᱭ, ᱡᱩᱢᱤᱫ ᱮᱵᱚᱝ ᱞᱟᱹᱲᱦᱟᱹᱭ ᱵᱮᱜᱚᱨ ᱠᱳᱱᱳ ᱰᱟᱦᱟᱨ ᱜᱮ ᱵᱟᱹᱱᱩᱜᱼᱟ᱾ ᱮᱠᱫᱚᱢ᱾ ᱟᱫᱚ ᱢᱤᱫᱴᱟᱝ ᱡᱤᱱᱤᱥ ᱫᱩᱠᱠᱷᱚ ᱵᱩᱡᱩᱜ ᱠᱟᱱᱟ, ᱚᱱᱟ ᱫᱚ ᱦᱩᱭᱩᱜ ᱠᱟᱱᱟ ᱱᱚᱣᱟ, ᱡᱟᱦᱟᱸ ᱟᱵᱚ ᱥᱟᱱᱛᱟᱲ ᱨᱮᱱ ᱡᱚᱱᱚᱯᱨᱚᱛᱤᱱᱤᱫᱷᱤ ᱠᱟᱱᱟ ᱠᱚ, ᱡᱟᱦᱟᱸ MLA, MP ᱵᱚᱱ ᱵᱮᱱᱟᱣ ᱠᱮᱫ ᱠᱚᱣᱟ, ᱩᱱᱠᱩ ᱜᱮ ᱛᱮᱦᱮᱧ ᱩᱞᱴᱟᱹ ᱯᱟᱞᱴᱟ ᱠᱚ ᱨᱚᱲ ᱮᱫᱟ ᱠᱚ, ᱩᱱᱠᱩ ᱨᱮᱱ ᱜᱳᱞᱟᱢ ᱠᱟᱛᱮ ᱠᱟᱛᱷᱟ ᱠᱚ ᱨᱚᱲ ᱮᱫᱟ᱾ ᱮᱠᱫᱚᱢ, ᱮᱠᱫᱚᱢ᱾ ᱩᱱᱠᱩ ᱫᱚ ᱴᱟᱠᱟ ᱠᱚ ᱪᱤᱭᱟᱹ ᱠᱟᱫᱟ, ᱯᱤᱪᱷᱟᱹ ᱠᱟᱫᱟ ᱠᱚ, ᱴᱟᱠᱟ ᱠᱚ ᱤᱭᱟᱹ ᱠᱟᱫᱟ, ᱧᱮᱞ ᱠᱟᱫᱟ ᱠᱚ, ᱯᱟᱨᱴᱤ ᱞᱟᱭᱤᱱ ᱠᱷᱚᱱᱟᱜ ᱵᱟᱠᱚ ᱩᱰᱩᱠ ᱫᱟᱲᱮᱭᱟᱜ ᱠᱟᱱᱟ᱾ ᱯᱟᱨᱴᱤ ᱞᱟᱭᱤᱱ ᱢᱟᱱᱮ ᱪᱮᱫ ᱞᱮᱠᱟ? ᱢᱟᱱᱮ ᱱᱩᱠᱩ ᱫᱚ ᱦᱩᱭᱩᱜ ᱠᱟᱱᱟ ᱠᱚ ᱥᱟᱶᱛᱟ ᱨᱮᱱ ᱠᱩᱰᱩ᱾ ᱱᱚᱜᱼᱚᱭ ᱡᱮ ᱟᱵᱚᱨᱮᱱ ᱦᱩᱞᱜᱟᱹᱨᱤᱭᱟᱹ ᱵᱤᱨ ᱥᱚᱦᱤᱫ ᱥᱤᱫᱩ ᱠᱟᱹᱱᱦᱩ ᱠᱚ ᱜᱚᱡ ᱠᱮᱫ ᱠᱤᱱᱟᱹ, ᱱᱩᱠᱤᱱ ᱯᱮᱪᱷᱚᱱ ᱨᱮ ᱠᱤᱱᱛᱩ ᱥᱟᱵ ᱛᱮᱱ ᱠᱚ ᱠᱩᱰᱩ ᱠᱚ ᱛᱟᱦᱮᱸ ᱠᱟᱱᱟ, ᱟᱵᱚ ᱥᱟᱱᱛᱟᱲ ᱡᱟᱹᱛ ᱵᱷᱟᱹᱭ ᱜᱮ᱾ ᱮᱠᱫᱚᱢ᱾ ᱦᱮᱸ, ᱡᱟ ᱦᱚᱛᱮᱡ ᱛᱮ ᱩᱱᱠᱤᱱ ᱥᱚᱦᱚᱡ ᱛᱮᱠᱚ ᱥᱟᱵ ᱠᱮᱫ ᱠᱤᱱᱟ ᱮᱵᱚᱝ ᱩᱱᱠᱤᱱ ᱟᱛᱛᱚ ᱵᱚᱞᱤᱫᱟᱱ ᱮᱢ ᱦᱩᱭᱮᱱ ᱛᱟᱹᱠᱤᱱᱟ᱾ ᱦᱚᱸᱜᱼᱚ ᱱᱚᱝᱠᱟ ᱜᱮ ᱱᱤᱛᱚᱜ ᱚᱱᱠᱟᱱ ᱠᱚ ᱦᱚᱲ ᱢᱮᱱᱟᱜ ᱠᱚᱣᱟ ᱟᱵᱚ ᱛᱟᱞᱟᱨᱮ, ᱡᱟᱦᱟᱸ ᱦᱚᱛᱮᱡ ᱛᱮ ᱢᱟᱱᱮ ᱟᱵᱚᱣᱟᱜ ᱪᱚᱨᱚᱢ ᱢᱤᱫᱴᱟᱝ ᱠᱷᱚᱛᱤ ᱨᱮᱵᱚᱱ ᱥᱚᱢᱢᱩᱠᱷᱤᱱᱚᱜ ᱠᱟᱱᱟ, ᱦᱚᱸᱜᱼᱚ ᱱᱚᱝᱠᱟᱱ ᱠᱚ ᱦᱚᱲ ᱦᱚᱛᱮᱡ ᱛᱮ᱾ ᱩᱱᱠᱩ ᱫᱚ ᱥᱚᱵ ᱥᱚᱢᱚᱭ ᱠᱚ ᱛᱟᱦᱮᱸ ᱠᱟᱱᱟ᱾ ᱩᱱ ᱡᱚᱠᱷᱚᱡ ᱦᱚᱸ ᱡᱟᱦᱟᱸ ᱚᱱᱟ ᱫᱤᱥᱚᱢ ᱨᱮ ᱯᱳᱭᱞᱳ ᱩᱱᱤ ᱜᱮ ᱯᱟᱨᱜᱟᱱᱟ ᱠᱚ ᱤᱥᱟᱹᱭ ᱞᱮᱫᱮ ᱫᱚ, ᱩᱱᱤ ᱤᱥᱟᱹᱭ ᱠᱟᱛᱮ ᱵᱟᱠᱚ ᱢᱮᱱ ᱠᱟᱣᱫᱮᱭᱟ, ᱩᱱᱤ ᱪᱤᱞᱤ ᱯᱟᱨᱜᱟᱱᱟ ᱧᱩᱛᱩᱢ ᱤᱧ ᱦᱤᱲᱤᱧ ᱫᱟ ᱦᱟᱯᱮ᱾ ᱥᱟᱱᱛᱟᱞ ᱯᱚᱨᱜᱚᱱᱟ ᱯᱟᱨᱜᱟᱱᱟ ᱡᱟᱦᱟᱸ ᱟᱛᱳ ᱨᱮ ᱥᱤᱫᱩ ᱠᱟᱹᱱᱦᱩ ᱛᱟᱹᱠᱤᱱ ᱠᱚ ᱛᱟᱦᱮᱸ ᱠᱟᱱᱟ ᱠᱚ, ᱚᱱᱟ ᱟᱛᱳ ᱨᱮᱱ ᱯᱟᱨᱜᱟᱱᱟ ᱯᱳᱭᱞᱳ, ᱢᱟᱹᱡᱷᱤ ᱦᱟᱲᱟᱢ ᱯᱳᱭᱞᱳ ᱠᱚ ᱤᱥᱟᱹᱭ ᱠᱟᱫᱮᱭᱟ᱾ ᱟᱪᱪᱷᱟ᱾ ᱤᱥᱟᱹᱭ ᱠᱟᱛᱮ ᱩᱱᱤ ᱵᱟᱠᱚ ᱢᱮᱛᱟᱭ ᱠᱟᱱᱟ ᱤᱥᱟᱹᱭ ᱠᱮᱫ ᱢᱮᱭᱟ, ᱤᱥᱟᱹᱭ ᱠᱟᱫ ᱢᱮᱭᱟ ᱞᱮ᱾ ᱩᱱᱤ ᱫᱚ, ᱩᱱᱤ ᱦᱮᱡ ᱠᱟᱛᱮ ᱩᱱᱤ ᱠᱚ ᱞᱟᱹᱭ ᱦᱚᱪᱚᱭ ᱠᱟᱱᱟ ᱡᱮ ᱟᱞᱮ ᱫᱚᱞᱮ ᱥᱟᱯᱷᱟ ᱫᱷᱚᱨᱚᱢ ᱮᱱᱟ᱾ ᱟᱪᱪᱷᱟ᱾ ᱟᱨ ᱡᱟᱦᱟᱸᱭ ᱠᱚ ᱵᱟᱠᱚ ᱤᱥᱟᱹᱭ ᱞᱮᱱ ᱫᱚ, ᱱᱩᱠᱩ ᱫᱚᱠᱚ ᱞᱟᱹᱭᱟ ᱵᱤᱫᱤᱱ᱾ ᱵᱤᱫᱤᱱ ᱠᱟᱛᱷᱟ ᱨᱮᱱᱟᱜ ᱢᱟᱱᱮ ᱠᱟᱱᱟ ᱵᱮᱫᱷᱚᱨᱢᱤᱭᱟᱹ᱾ ᱟᱫᱚ ᱱᱤᱛᱚᱜ ᱟᱨᱚ ᱚᱱᱟ ᱫᱤᱥᱚᱢ ᱦᱚᱲ ᱫᱚ ᱱᱩᱠᱩ ᱠᱚ ᱞᱟᱹᱭᱟ, "ᱟᱞᱮ ᱫᱚ ᱵᱤᱫᱤᱱ ᱦᱚᱲ ᱠᱟᱱᱟ ᱞᱮ, ᱵᱤᱫᱤᱱ ᱫᱷᱚᱨᱚᱢ ᱦᱚᱲ ᱠᱟᱱᱟ ᱞᱮ᱾" ᱢᱟᱱᱮ ᱫᱷᱚᱨᱚᱢ ᱵᱟᱹᱱᱩᱜ ᱟᱱ ᱦᱚᱲ ᱠᱟᱱᱟ ᱞᱮ᱾ ᱵᱮᱫᱷᱚᱨᱚᱢ ᱦᱚᱲ ᱟᱨᱠᱤ᱾ ᱵᱮᱫᱷᱚᱨᱚᱢ ᱦᱚᱲ ᱟᱨᱠᱤ᱾ ᱦᱮᱸ, ᱦᱮᱸ᱾ ᱟᱫᱚ ᱱᱩᱠᱩ ᱩᱱᱟᱹᱜ, ᱚᱱᱟᱛᱮ ᱤᱧ ᱵᱟᱨ ᱵᱟᱨ ᱢᱤᱫᱴᱟᱝ ᱠᱟᱛᱷᱟᱧ ᱞᱟᱹᱭᱫᱟ ᱡᱮ ᱡᱚᱢᱥᱤᱢ ᱵᱤᱱᱛᱤ ᱟᱢ ᱡᱚᱠᱷᱚᱱ ᱵᱟᱢ ᱵᱟᱰᱟᱭᱟ, ᱛᱟᱦᱞᱮ ᱟᱢ ᱫᱚ ᱫᱷᱚᱨᱢᱤᱭᱚ ᱟᱫᱷᱟᱨ ᱨᱮ ᱵᱟᱹᱱᱩᱜ ᱢᱮᱭᱟ, ᱫᱷᱚᱨᱚᱢ ᱠᱟᱛᱷᱟ ᱵᱟᱢ ᱵᱟᱰᱟᱭᱟ, ᱵᱟᱢ ᱵᱟᱰᱟᱭᱟ᱾ ᱦᱮᱸ᱾ ᱥᱟᱱᱛᱟᱞ ᱯᱚᱨᱜᱚᱱᱟ ᱨᱮᱱᱟᱜ ᱠᱮᱥ ᱦᱚᱸ ᱥᱮᱢ ᱚᱱᱠᱟ ᱜᱮ᱾ ᱩᱱᱠᱩ ᱡᱮᱦᱮᱛᱩ ᱫᱷᱚᱨᱢᱟᱱᱛᱚᱠᱚᱨᱚᱱ ᱠᱟᱫ ᱠᱚᱣᱟ ᱠᱚ, ᱫᱷᱚᱨᱢᱟᱱᱛᱚᱠᱚᱨᱚᱱ ᱠᱟᱱᱟ ᱠᱚ, ᱱᱤᱛᱚᱜ ᱚᱞᱪᱤᱠᱤ ᱠᱚ ᱥᱟᱯᱳᱨᱴ ᱞᱮᱠᱷᱟᱱ ᱜᱮ ᱵᱟᱲᱟᱭ ᱫᱟᱠᱚ ᱡᱮ ᱩᱱᱠᱩ ᱨᱮᱱ ᱮᱰᱵᱷᱟᱭᱡᱟᱨᱤ ᱠᱚᱢᱤᱴᱤ ᱠᱚ ᱤᱥᱟᱹᱭ ᱨᱮᱱ, ᱢᱟᱱᱮ ᱤᱱᱰᱤᱭᱟ ᱨᱮᱱ, ᱱᱩᱠᱩ ᱠᱚ ᱵᱩᱡᱽ ᱠᱟᱫᱟ ᱡᱮ ᱱᱚᱣᱟ ᱵᱤᱥᱚᱭ ᱡᱩᱫᱤ ᱛᱮᱦᱮᱧ ᱱᱩᱠᱩ ᱪᱤᱠᱤ ᱯᱮ ᱥᱟᱯᱳᱨᱴᱟ, ᱛᱟᱦᱞᱮ ᱟᱯᱮ ᱫᱚᱯᱮ ᱪᱟᱵᱟᱜᱼᱟ᱾ ᱟᱯᱮ ᱫᱚᱯᱮ ᱪᱟᱵᱟᱜᱼᱟ᱾ ᱴᱷᱤᱠ, ᱴᱷᱤᱠ᱾ ᱟᱯᱮᱭᱟᱜ ᱥᱤᱠᱠᱷᱟ ᱨᱮᱱᱟᱜ ᱡᱟᱦᱟᱸ ᱢᱟᱱ ᱢᱮᱱᱟᱜᱼᱟ, ᱚᱱᱟ ᱢᱟᱱ ᱠᱷᱚᱱ ᱫᱚ ᱟᱯᱮ ᱫᱚᱯᱮ ᱞᱟᱛᱟᱨ ᱯᱮ ᱟᱬᱜᱚᱱᱟ᱾ ᱮᱨᱚᱠᱚᱢ ᱠᱟᱛᱮ ᱵᱩᱡᱷᱟᱹᱜ ᱠᱟᱱᱟ᱾ ᱟᱫᱚ ᱡᱟᱭᱦᱳᱠ, ᱮᱱᱤᱣᱮ, ᱤᱧᱟᱹᱜ ᱡᱟᱦᱟᱸ ᱵᱩᱡᱷᱟᱹᱣ, ᱤᱧ ᱡᱮᱴᱩᱠᱩ ᱚᱱᱟ ᱦᱩᱰᱤᱧ ᱦᱩᱰᱤᱧ ᱵᱚᱦᱚᱜ ᱨᱤᱧ ᱵᱩᱡᱷᱟᱹᱣ ᱠᱟᱫᱟ, ᱚᱱᱟ ᱫᱚ ᱱᱚᱣᱟ ᱠᱟᱱᱟ ᱡᱮ ᱥᱟᱱᱛᱟᱲ ᱯᱚᱨᱜᱚᱱᱟ ᱠᱚ ᱵᱤᱨᱳᱫᱷ, ᱟᱨ ᱡᱟᱦᱟᱸ ᱨᱮᱜᱮ ᱠᱚ ᱵᱤᱨᱳᱫᱷ, ᱚᱞ ᱪᱤᱠᱤ, ᱟᱵᱚᱣᱟᱜ ᱥᱟᱱᱛᱟᱲᱤ ᱯᱟᱹᱨᱥᱤ ᱫᱚ ᱚᱦᱚ ᱠᱚ ᱟᱴᱠᱟᱣ ᱠᱮᱭᱟ᱾ ᱮᱠᱫᱚᱢ, ᱮᱠᱫᱚᱢ᱾ ᱥᱟᱱᱛᱟᱲᱤ ᱯᱟᱹᱨᱥᱤ ᱟᱴᱠᱟᱣ ᱨᱮᱱᱟᱜ ᱫᱟᱲᱮ ᱫᱚ ᱟᱫᱚ ᱵᱟᱹᱱᱩᱜ ᱚᱠᱚᱭᱟᱜ᱾ ᱤᱥᱟᱹᱭ, ᱦᱮᱸ, ᱤᱥᱟᱹᱭ ᱠᱚᱣᱟᱜ ᱫᱚ ᱵᱟᱹᱱᱩᱜ ᱠᱟᱫᱟ᱾ ᱤᱥᱟᱹᱭᱟᱜ ᱦᱚᱸ ᱵᱟᱹᱱᱩᱜᱼᱟ, ᱟᱨ ᱡᱟᱦᱟᱸᱭ ᱠᱚᱠᱚ ᱤᱭᱟᱹᱭ ᱨᱮᱦᱚᱸ ᱩᱱᱠᱩ ᱦᱚᱸ ᱵᱤᱨᱳᱫᱷ ᱮᱫᱟ ᱠᱚ, ᱵᱟᱠᱚ ᱫᱟᱲᱮᱭᱟᱜᱼᱟ᱾ ᱵᱟᱠᱚ ᱫᱟᱲᱮᱭᱟᱜᱼᱟ᱾ ᱚᱠᱚᱭ ᱦᱚᱸ ᱱᱚᱣᱟ ᱫᱚ ᱟᱵᱚ ᱟᱴᱠᱟᱣ ᱜᱮ ᱵᱟᱠᱚ ᱟᱴᱠᱟᱣ ᱫᱟᱲᱮᱭᱟᱜᱼᱟ᱾ ᱴᱷᱤᱠ ᱟᱪᱷᱮ, ᱱᱚᱣᱟ ᱫᱚ ᱴᱷᱤᱠ ᱞᱟᱦᱟ ᱪᱟᱞᱟᱜᱼᱟ᱾ ᱪᱮᱫᱟᱜ ᱠᱤ ᱱᱚᱣᱟ ᱫᱚ 8 ᱥᱤᱰᱩᱞ ᱨᱮ ᱜᱚᱵᱷᱚᱨᱱᱢᱮᱱᱴ ᱮᱠᱥᱮᱯᱴ ᱠᱟᱫᱟ, ᱮᱵᱚᱝ ᱠᱷᱟᱥ ᱠᱟᱭᱛᱮ ᱳᱭᱮᱥᱴ ᱵᱮᱝᱜᱚᱞ ᱨᱮᱱ ᱦᱚᱲ ᱠᱷᱩᱵ ᱤᱱᱴᱟᱨᱮᱥᱴ ᱜᱮᱭᱟ ᱠᱚ ᱱᱚᱣᱟ ᱵᱤᱥᱚᱭ ᱨᱮ᱾ ᱠᱷᱩᱵ ᱠᱚ ᱤᱱᱴᱟᱨᱮᱥᱴᱟ᱾ ᱛᱮᱦᱮᱧ ᱦᱟᱹᱵᱤᱡ ᱥᱟᱱᱛᱟᱲ ᱡᱟᱹᱛᱤᱭᱟᱜ ᱡᱟᱹᱛᱤ ᱞᱟᱦᱟ ᱞᱟᱹᱜᱤᱫ, ᱥᱟᱱᱛᱟᱲᱟᱜ ᱠᱨᱤᱥᱴᱤ ᱠᱟᱞᱪᱟᱨ ᱞᱟᱦᱟ ᱞᱟᱹᱜᱤᱫ ᱠᱳᱱᱳ ᱥᱴᱮᱴ ᱨᱮᱱ ᱦᱚᱲ ᱜᱮ ᱞᱟᱦᱟᱨᱮ ᱵᱟᱹᱱᱩᱜ ᱠᱚᱣᱟ᱾ ᱵᱟᱹᱱᱩᱜ ᱠᱚᱣᱟ, ᱦᱮᱸ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱮᱠᱢᱟᱛᱨᱚ ᱳᱭᱮᱥᱴ ᱵᱮᱝᱜᱚᱞ ᱥᱴᱮᱴ ᱨᱮᱱ ᱥᱟᱱᱛᱟᱲ ᱠᱚ ᱞᱟᱦᱟᱨᱮ᱾ ᱤᱧ ᱚᱱᱟᱛᱮ ᱢᱟᱡᱷᱮ ᱢᱟᱡᱷᱮ ᱢᱤᱫᱴᱟᱝ ᱠᱟᱛᱷᱟᱧ ᱞᱟᱹᱭ ᱜᱮᱭᱟ ᱡᱮ ᱵᱮᱝᱜᱚᱞ ᱛᱤᱦᱤᱧ ᱡᱟᱦᱟᱸ ᱩᱭᱦᱟᱹᱨᱮ ᱩᱫᱩᱜᱟ, ᱵᱮᱝᱜᱚᱞ ᱨᱮᱱ ᱥᱟᱱᱛᱟᱲ ᱛᱤᱦᱤᱧ ᱡᱟᱦᱟᱸ ᱩᱭᱦᱟᱹᱨᱮ ᱩᱫᱩᱜᱟ, ᱜᱟᱯᱟ ᱚᱱᱟ ᱠᱚ ᱩᱭᱦᱟᱹᱨᱟ ᱵᱷᱟᱨᱚᱛ ᱨᱮᱱ ᱮᱴᱟᱜ ᱥᱴᱮᱴ ᱨᱮᱱ ᱥᱟᱱᱛᱟᱲ᱾ ᱮᱠᱫᱚᱢ, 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 ᱮᱠᱫᱚᱢ᱾ ᱚᱱᱟ ᱥᱟᱹᱨᱤ ᱠᱟᱛᱷᱟ, ᱮᱠᱫᱚᱢ ᱠᱟᱛᱷᱟ᱾ ᱱᱚᱣᱟ ᱜᱮ ᱦᱩᱭᱩᱜ ᱠᱟᱱᱟ ᱛᱚ᱾ ᱦᱩᱭᱩᱜ ᱠᱟᱱᱟ, ᱦᱮᱸ᱾ ᱱᱚᱣᱟ ᱜᱮ ᱦᱩᱭᱩᱜ ᱠᱟᱱᱟ᱾ ᱱᱤᱛᱚᱜ ᱡᱩᱫᱤ ᱢᱤᱫᱴᱟᱝ ᱡᱤᱱᱤᱥ ᱵᱚᱱ ᱧᱮᱞᱟ, ᱱᱤᱛᱚᱜ ᱡᱩᱫᱤ ᱚᱞᱪᱤᱠᱤ ᱵᱤᱥᱚᱭ ᱤᱫᱤ ᱠᱟᱛᱮ ᱢᱤᱫᱴᱟᱝ ᱡᱤᱱᱤᱥ ᱵᱚᱱ ᱧᱮᱞᱟ, ᱵᱷᱟᱨᱚᱛᱵᱚᱨᱥᱚ ᱨᱮᱱᱟᱜ ᱮᱴᱟᱜ ᱮᱴᱟᱜ ᱥᱴᱮᱴ ᱥᱚᱸᱜᱮ ᱵᱚᱱ ᱛᱩᱞᱚᱱᱟᱭᱟ, ᱩᱲᱤᱥᱥᱟ, ᱡᱷᱟᱲᱠᱷᱚᱸᱰ, ᱱᱚᱣᱟ ᱠᱚᱵᱚᱱ ᱡᱩᱫᱤ ᱵᱚᱱ ᱧᱮᱞᱟ, ᱟᱵᱚ ᱯᱚᱥᱪᱤᱢ ᱵᱟᱝᱞᱟ ᱨᱮᱜᱮ ᱚᱞᱪᱤᱠᱤ ᱫᱚ ᱡᱚᱛᱚ ᱠᱷᱚᱱ ᱵᱮᱥᱤ ᱰᱮᱵᱷᱞᱚᱯ ᱢᱮᱱᱟᱜᱼᱟ᱾ ᱡᱮᱢᱚᱱ ᱡᱩᱫᱤ ᱥᱤᱠᱠᱷᱟ ᱫᱤᱠᱠᱷᱟ ᱤᱫᱤ ᱠᱟᱛᱮ ᱵᱚᱱ ᱢᱮᱱᱟ, ᱟᱵᱚ ᱱᱚᱴᱤ ᱤᱭᱩᱱᱤᱵᱷᱟᱨᱥᱤᱴᱤ ᱨᱮ ᱱᱤᱛᱚᱜ ᱪᱟᱹᱞᱩ ᱢᱮᱱᱟᱜᱼᱟ ᱥᱟᱱᱛᱟᱲᱤ᱾ ᱡᱟᱦᱟᱸᱨᱮ ᱜᱩᱨᱩ ᱜᱚᱢᱠᱮ ᱡᱟᱱᱟᱢ ᱠᱟᱱᱮ, ᱩᱲᱤᱥᱥᱟ ᱨᱮ ᱛᱤᱱᱟᱹᱜ ᱢᱮᱱᱟᱜᱼᱟ? ᱵᱟᱨᱭᱟ ᱤᱭᱩᱱᱤᱵᱷᱟᱨᱥᱤᱴᱤ ᱨᱮ ᱢᱚᱱᱮ ᱦᱚᱭ ᱢᱮᱱᱟᱜ ᱠᱟᱫᱟ᱾ ᱚᱱᱟ ᱦᱚᱸ ᱠᱷᱩᱵ ᱥᱩᱨ ᱫᱤᱱ ᱜᱮ ᱦᱩᱭ ᱠᱟᱱᱟ᱾ ᱦᱳᱭ, ᱚᱱᱟ ᱦᱚᱸ ᱥᱩᱨ ᱫᱤᱱ ᱜᱮ ᱦᱩᱭ ᱠᱟᱱᱟ᱾ ᱟᱨ ᱚᱵᱚᱫᱟᱱ ᱡᱩᱫᱤ ᱵᱚᱱ ᱢᱮᱱᱟ, ᱚᱵᱚᱫᱟᱱ ᱫᱚ ᱚᱱᱮ ᱯᱳᱭᱞᱳ ᱡᱟᱦᱟᱸ ᱞᱟᱝ ᱜᱟᱞᱢᱟᱨᱟᱣ ᱠᱮᱫ, ᱡᱮ ᱚᱥᱤᱠᱟᱹᱨ ᱨᱮᱱᱟᱜ ᱠᱳᱱᱳ ᱡᱟᱭᱜᱟ ᱵᱟᱹᱱᱩᱜᱼᱟ, ᱡᱮ ᱯᱚᱥᱪᱤᱢ ᱵᱟᱝᱞᱟ ᱨᱮᱱ ᱛᱟᱢᱟᱢ ᱥᱟᱱᱛᱟᱲᱟᱜ ᱡᱟᱦᱟᱸ ᱚᱞᱪᱤᱠᱤ ᱪᱮᱛᱟᱱ ᱨᱮ ᱡᱟᱦᱟᱸ ᱵᱷᱩᱢᱤᱠᱟ ᱢᱮᱱᱟᱜᱼᱟ, ᱚᱱᱟ ᱫᱚ ᱥᱟᱨᱟ ᱵᱷᱟᱨᱚᱛᱵᱚᱨᱥᱚ ᱨᱮᱱ ᱦᱚᱲᱟᱜ ᱚᱱᱟ ᱵᱷᱩᱢᱤᱠᱟ ᱵᱟᱹᱱᱩᱜ ᱠᱟᱫᱟ᱾ ᱵᱟᱹᱱᱩᱜᱼᱟ, ᱮᱠᱫᱚᱢ᱾ ᱦᱟᱨᱟ ᱵᱩᱨᱩ ᱨᱮ, ᱚᱞᱪᱤᱠᱤ ᱦᱟᱨᱟ ᱵᱩᱨᱩ ᱨᱮ, ᱚᱞᱪᱤᱠᱤ ᱡᱚᱜᱟᱣ ᱡᱚᱛᱚᱱ ᱨᱮ, ᱚᱞᱪᱤᱠᱤ ᱯᱟᱥᱱᱟᱣ ᱞᱟᱹᱭᱛᱮ ᱡᱟᱦᱟᱸ ᱱᱚᱰᱮᱱ ᱠᱚ ᱦᱚᱲᱟᱜ ᱵᱷᱩᱢᱤᱠᱟ ᱢᱮᱱᱟᱜᱼᱟ, ᱱᱚᱰᱮ ᱮᱴᱟᱜ ᱚᱠᱟ ᱥᱴᱮᱴ ᱦᱚᱸ ᱵᱟᱝ ᱧᱮᱞ ᱧᱟᱢᱚᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱟᱵᱚ ᱞᱟᱹᱜᱤᱫ ᱪᱤᱠᱤ ᱵᱮᱱᱟᱣ ᱛᱮ, ᱢᱮᱱᱠᱷᱟᱱ ᱟᱹᱫᱤᱵᱟᱹᱥᱤ ᱫᱚ ᱵᱟᱠᱚ ᱮᱠᱥᱮᱯᱴ ᱠᱟᱫᱟ᱾ ᱮᱥᱮᱠᱟ ᱡᱟᱦᱟᱸ ᱵᱮᱱᱟᱣ ᱠᱟᱱ ᱫᱚ, ᱟᱥᱮᱠᱟ ᱡᱟᱦᱟᱸ ᱧᱩᱛᱩᱢ ᱛᱮ, ᱟᱹᱫᱤᱵᱟᱹᱥᱤ ᱧᱩᱛᱩᱢ ᱛᱮ ᱵᱮᱱᱟᱣ ᱠᱟᱱᱟ ᱛᱚ᱾ ᱪᱮᱫ ᱧᱩᱛᱩᱢ ᱛᱮ ᱵᱮᱱᱟᱣ ᱮᱱᱟ? ᱚᱱᱟ ᱟᱥᱮᱠᱟ ᱨᱮᱱᱟᱜ ᱯᱷᱩᱞ ᱯᱷᱚᱨᱢ ᱪᱮᱫ ᱠᱟᱱ ᱛᱟᱵᱚᱱᱟ? Adivasi Socio Educational and Cultural Association. Culture Association. ᱦᱮᱸ, ᱳᱠᱮ᱾ ᱦᱮᱸ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱦᱮᱸ᱾ ᱚᱱᱟ ᱢᱟ ᱥᱟᱱᱛᱟᱲ ᱛᱮᱠᱚ ᱞᱟᱹᱭᱫᱟ᱾ ᱦᱮᱸ, ᱠᱤᱱᱛᱩ ᱟᱥᱮᱠᱟ ᱦᱟᱱᱮ AC ᱤᱭᱟᱹ ᱠᱟᱛᱮ ᱥᱮ ᱚᱞ ᱞᱮᱠᱷᱟᱱ ᱚᱱᱟ ᱫᱚ Adivasi Socio Education Culture and Association. ᱳᱠᱮ? ᱦᱮᱸ, ᱦᱮᱸ᱾ ᱟᱫᱚ ᱮᱥᱳᱥᱤᱭᱮᱥᱚᱱ ᱢᱚᱛᱞᱚᱵ ᱪᱮᱫ ᱠᱟᱱᱟ? ᱮᱥᱳᱥᱤᱭᱮᱥᱚᱱ ᱢᱚᱛᱞᱚᱵ ᱟᱹᱰᱤ ᱦᱚᱲ ᱛᱮᱵᱚᱱ ᱵᱮᱱᱟᱣ ᱠᱟᱫᱟ᱾ ᱮᱥᱳᱥᱤᱭᱮᱥᱚᱱ ᱫᱚ ᱢᱤᱫ ᱦᱚᱲ ᱛᱮ ᱵᱟᱝ ᱦᱩᱭᱩᱜᱼᱟ᱾ ᱦᱮᱸ, ᱦᱮᱸ, ᱦᱮᱸ᱾ ᱮᱥᱳᱥᱤᱭᱮᱴ ᱠᱟᱫᱟ ᱠᱚ᱾ ᱦᱮᱸ, ᱦᱮᱸ, ᱮᱥᱳᱥᱤᱭᱮᱴ ᱠᱟᱫᱟ ᱠᱚ, ᱢᱟᱱᱮ ᱥᱮᱢᱞᱮᱫ ᱟᱨᱠᱤ᱾ ᱦᱮᱸ, ᱦᱮᱸ, ᱥᱮᱢᱞᱮᱫ᱾ ᱥᱮᱢᱞᱮᱫ ᱠᱚ ᱵᱮᱨᱮᱫ ᱠᱟᱫᱟ᱾ ᱛᱟᱦᱞᱮ, ᱦᱮᱸ, ᱛᱟᱦᱞᱮ ᱱᱚᱣᱟ ᱟᱵᱚᱣᱟᱜ ᱱᱚᱣᱟ ᱪᱤᱠᱤ ᱠᱤ ᱥᱮᱢᱞᱮᱫ ᱞᱮᱠᱟᱛᱮ ᱪᱟᱞᱟᱜ ᱠᱟᱱᱟ? ᱵᱟᱝ, ᱵᱟᱝ᱾ ᱧᱩᱛᱩᱢ ᱜᱮ ᱥᱮᱢᱞᱮᱫ ᱠᱟᱱᱟ᱾ ᱧᱩᱛᱩᱢ ᱜᱮ ᱥᱮᱢᱞᱮᱫ ᱠᱟᱱᱟ᱾ ᱥᱮᱢᱞᱮᱫ ᱞᱮᱠᱟᱛᱮ ᱵᱟᱝ ᱪᱟᱞᱟᱜ ᱠᱟᱱᱟ᱾ ᱦᱮᱸ᱾ ᱱᱚᱜᱼᱚ ᱱᱩᱠᱩ ᱮᱠᱮᱱ ᱥᱟᱱᱛᱟᱲ ᱠᱚ ᱪᱟᱞᱟᱣ ᱮᱫᱟ, ᱮᱠᱮᱱ ᱥᱟᱱᱛᱟᱲ ᱠᱚ ᱮᱠᱥᱮᱯᱴ ᱠᱟᱫᱟ, ᱮᱠᱮᱱ ᱥᱟᱱᱛᱟᱲ ᱜᱮ ᱱᱚᱣᱟ ᱨᱮᱱᱟᱜ ᱟᱸᱫᱳᱲᱤᱭᱟᱹ ᱠᱟᱱᱟ ᱠᱚ᱾ ᱮᱠᱮᱱ ᱥᱟᱱᱛᱟᱲ ᱜᱮ ᱱᱚᱣᱟ ᱪᱤᱠᱤ ᱯᱟᱲᱦᱟᱣᱨᱤᱭᱟᱹ ᱠᱟᱱᱟ ᱠᱚ᱾ ᱮᱠᱪᱩᱭᱮᱞᱤ, ᱢᱟᱱᱮ, ᱜᱩᱨᱩ ᱜᱚᱢᱠᱮᱭᱟᱜ ᱡᱟᱦᱟᱸ ᱩᱭᱦᱟᱹᱨ, ᱜᱚᱢᱠᱮ, ᱤᱧ ᱡᱟᱦᱟᱸᱧ ᱢᱚᱱᱮᱭᱮᱫᱟ ᱥᱮᱧ ᱩᱭᱦᱟᱹᱨ ᱮᱫᱟ, ᱤᱧ ᱜᱩᱨᱩ ᱜᱚᱢᱠᱮᱭᱟᱜ ᱡᱟᱦᱟᱸ ᱩᱭᱦᱟᱹᱨ, ᱱᱚᱣᱟ ᱩᱭᱦᱟᱹᱨ ᱫᱚ ᱦᱚᱭᱛᱚ ᱱᱚᱣᱟ ᱛᱟᱦᱮᱸ ᱠᱟᱱᱟ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱧᱩᱛᱩᱢ ᱟᱠᱟᱫᱟ ᱱᱚᱣᱟ ᱠᱟᱨᱚᱱ ᱛᱮᱜᱮ ᱡᱮ ᱥᱟᱱᱟᱢ ᱟᱹᱫᱤᱵᱟᱹᱥᱤ ᱚᱞᱪᱤᱠᱤ ᱠᱚ ᱮᱠᱥᱮᱯᱴ ᱢᱟ ᱟᱨᱠᱤ᱾ ᱢᱮᱱᱠᱷᱟᱱ ᱚᱠᱚᱭ ᱟᱹᱫᱤᱵᱟᱹᱥᱤ ᱦᱚᱸ ᱚᱱᱟ ᱚᱞᱪᱤᱠᱤ ᱫᱚ ᱵᱟᱠᱚ ᱦᱟᱛᱟᱣ ᱞᱮᱫᱟ᱾ ᱢᱮᱱᱠᱷᱟᱱ ᱚᱱᱟ ᱠᱷᱟᱹᱛᱤᱨ ᱛᱮᱜᱮ ᱛᱚ ᱟᱹᱫᱤᱵᱟᱹᱥᱤ ᱢᱚᱦᱟᱥᱚᱵᱷᱟ ᱫᱚ ᱵᱮᱱᱟᱣ ᱞᱮᱱᱟ᱾ ᱦᱳᱭ, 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 ᱮᱠᱫᱚᱢ, ᱮᱠᱫᱚᱢ᱾ ᱢᱮᱱᱠᱷᱟᱱ ᱟᱵᱚᱨᱮᱱ ᱱᱩᱠᱩ ᱠᱤᱪᱷᱩ ᱵᱷᱩᱣᱟᱹ ᱥᱟᱱᱛᱟᱲ ᱡᱷᱚᱛᱚ ᱦᱚᱲ ᱟᱹᱫᱤᱵᱟᱹᱥᱤᱭᱟᱜ ᱚᱱᱟ ᱠᱟᱛᱷᱟ ᱟᱨ ᱟᱹᱫᱤᱵᱟᱹᱥᱤ ᱠᱚᱣᱟᱜ ᱫᱷᱚᱨᱚᱢ ᱥᱟᱱᱛᱟᱲ ᱨᱮᱠᱚ ᱠᱷᱟᱹᱲ ᱜᱚᱫ ᱮᱱᱟ᱾ ᱦᱮᱸ, ᱚᱱᱟ ᱫᱚ ᱟᱹᱫᱤᱵᱟᱹᱥᱤ ᱠᱚᱣᱟᱜ ᱫᱷᱚᱨᱚᱢ ᱠᱟᱱᱟ᱾ ᱮᱴᱟᱜ ᱟᱹᱫᱤᱵᱟᱹᱥᱤ ᱠᱚ ᱡᱟᱦᱟᱸᱭ ᱦᱮᱱᱟᱜ ᱟᱠᱟᱫ ᱠᱚᱣᱟ, ᱟᱹᱫᱤᱵᱟᱹᱥᱤ ᱢᱟᱱᱮ ᱜᱟᱛᱟᱠ ᱨᱮᱠᱚ ᱧᱩᱨᱩᱜ ᱠᱟᱱᱟ, ᱡᱟᱦᱟᱸᱭ ᱢᱟᱦᱞᱮ ᱢᱩᱰᱟᱹ ᱥᱮ ᱩᱨᱟᱹᱝ ᱠᱚ, ᱩᱱᱠᱩᱣᱟᱜ ᱥᱟᱨᱱᱟ ᱠᱟᱱᱟ, ᱢᱮᱱᱠᱷᱟᱱ ᱟᱵᱚ ᱥᱟᱱᱛᱟᱲ ᱠᱚ ᱜᱚᱦᱚᱲ ᱟᱹᱜᱩᱣᱟᱱᱟ᱾ ᱱᱚᱜᱼᱚ ᱱᱟ ᱟᱨᱠᱤ, ᱤᱧ ᱫᱚ ᱱᱚᱜᱼᱚ ᱱᱚᱝᱠᱟᱧ ᱵᱩᱡᱟ ᱟᱨᱠᱤ᱾ ᱮᱠᱫᱚᱢ ᱱᱚᱣᱟ ᱜᱮ᱾ ᱚᱱᱟᱜᱮ ᱥᱚᱴᱷᱤᱠ᱾ ᱡᱟᱭᱦᱳᱠ, ᱟᱫᱚ ᱚᱱᱛᱮ ᱚᱱᱟ ᱵᱷᱤᱛᱤᱨ ᱡᱤᱵᱽᱞᱤ ᱵᱟᱵᱚᱱ ᱵᱚᱞᱚᱱᱟ᱾ ᱦᱮᱸ᱾ ᱤᱧ ᱞᱟᱹᱭᱫᱟᱹᱧ ᱱᱚᱣᱟ ᱯᱚᱱᱰᱤᱛ ᱡᱟᱦᱟᱸ ᱩᱭᱦᱟᱹᱨ ᱠᱟᱛᱮ, ᱟᱨ ᱨᱟᱱᱟ ᱵᱟᱹᱵᱩ ᱞᱟᱹᱭ ᱛᱟᱵ ᱠᱮᱫᱟ, ᱡᱟᱦᱟᱸ ᱩᱭᱦᱟᱹᱨ ᱠᱟᱛᱮ ᱥᱚᱝᱜᱚᱴᱷᱚᱱᱮ ᱵᱮᱱᱟᱣ ᱞᱮᱫᱟ, ᱦᱮᱸ, ᱮᱥᱮᱠᱟ ᱵᱮᱱᱟᱣ ᱞᱮᱫᱟ, ᱚᱱᱟ ᱫᱚ ᱮᱥᱳᱥᱤᱭᱮᱴ ᱞᱮᱫᱟ ᱠᱚ, ᱮᱥᱳᱥᱤᱭᱮᱴ ᱢᱟᱠᱚ ᱚᱞ ᱟᱹᱫᱤᱵᱟᱹᱥᱤ, ᱢᱟᱱᱮ ᱟᱹᱫᱤᱵᱟᱹᱥᱤ ᱜᱩᱴ ᱡᱟᱛᱮ ᱠᱚ ᱮᱥᱳᱥᱤᱭᱮᱴ ᱢᱟ ᱱᱚᱣᱟ ᱨᱮ, ᱦᱟᱛᱟᱣ ᱢᱟᱠᱚ᱾ ᱛᱟᱭᱚᱢ ᱫᱟᱨᱟᱢ ᱨᱮ ᱩᱱᱤ ᱪᱤᱞᱤ ᱢᱩᱸᱰᱟᱹ ᱠᱚᱲᱟ, ᱡᱚᱭᱯᱟᱞ ᱥᱤᱝ ᱢᱩᱸᱰᱟᱹ ᱦᱚᱸ ᱱᱚᱣᱟ ᱟᱹᱫᱤᱵᱟᱹᱥᱤ ᱢᱚᱦᱟᱥᱚᱵᱷᱟ ᱵᱮᱱᱟᱣ ᱠᱟᱛᱮ ᱯᱚᱱᱰᱤᱛ ᱩᱯᱟᱫᱷᱤ ᱮᱢᱟᱫᱮᱭᱟᱭ᱾ ᱦᱮᱸ, ᱯᱚᱱᱰᱤᱛ ᱩᱯᱟᱫᱷᱤ ᱮᱢ ᱠᱟᱣᱫᱮᱭᱟ ᱛᱚ᱾ ᱟᱹᱫᱤᱵᱟᱹᱥᱤ ᱢᱚᱦᱟᱥᱚᱵᱷᱟ ᱠᱚ ᱮᱢ ᱠᱟᱣᱫᱮᱭᱟ ᱛᱚ᱾ ᱟᱪᱪᱷᱟ᱾ ᱦᱳᱭ, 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 ᱦᱳᱭ᱾ ᱦᱮᱸ, ᱯᱚᱱᱰᱤᱛ ᱩᱯᱟᱫᱷᱤ ᱫᱚ ᱟᱹᱫᱤᱵᱟᱹᱥᱤ ᱢᱚᱦᱟᱥᱚᱵᱷᱟ ᱠᱚ ᱮᱢ ᱠᱟᱣᱫᱮᱭᱟ᱾ ᱟᱪᱪᱷᱟ, ᱟᱪᱪᱷᱟ᱾ ᱨᱚᱜᱷᱩᱱᱟᱛᱷ ᱯᱚᱱᱰᱤᱛ ᱩᱯᱟᱫᱷᱤ ᱫᱚ ᱟᱹᱫᱤᱵᱟᱹᱥᱤ ᱢᱚᱦᱟᱥᱚᱵᱷᱟ ᱠᱷᱚᱱᱟᱜ ᱠᱚ ᱮᱢ ᱠᱟᱣᱫᱮᱭᱟ᱾ ᱴᱷᱤᱠ ᱟᱪᱷᱮ, ᱛᱟᱦᱞᱮ ᱩᱱᱤ ᱞᱟᱹᱭ ᱠᱮᱫᱟ, ᱱᱩᱭ ᱫᱚ ᱯᱚᱱᱰᱤᱛ ᱠᱟᱱ ᱛᱟᱵᱚᱱᱟ, ᱱᱩᱭ ᱡᱟᱦᱟᱸᱭ ᱵᱮᱱᱟᱣ ᱠᱟᱫᱟ, ᱱᱚᱣᱟ ᱵᱚᱱ ᱦᱟᱛᱟᱣᱟ, ᱡᱚᱭᱯᱟᱞ ᱥᱤᱝ ᱢᱩᱸᱰᱟᱹ᱾ ᱱᱚᱣᱟ ᱞᱟᱹᱭ ᱠᱟᱛᱮ ᱱᱩᱭ ᱛᱟᱢᱟᱢ ᱡᱷᱟᱲᱠᱷᱚᱸᱰᱤ ᱟᱱᱫᱳᱞᱚᱱᱮ ᱮᱦᱚᱵ ᱞᱮᱫᱟᱭ, ᱟᱵᱚ ᱟᱹᱫᱤᱵᱟᱹᱥᱤ ᱱᱚᱣᱟ ᱵᱚᱱ ᱦᱟᱛᱟᱣᱟ, ᱡᱷᱟᱲᱠᱷᱚᱸᱰ ᱵᱚᱱ ᱦᱟᱛᱟᱣᱟ᱾ ᱳᱠᱮ, ᱡᱷᱟᱲᱠᱷᱚᱸᱰ ᱫᱚ ᱦᱟᱛᱟᱣ ᱮᱱᱟ, ᱢᱮᱱᱠᱷᱟᱱ ᱚᱠᱚᱭ ᱟᱹᱫᱤᱵᱟᱹᱥᱤ ᱦᱚᱸ ᱪᱤᱠᱤ ᱫᱚ ᱵᱟᱠᱚ ᱦᱟᱛᱟᱣ ᱞᱮᱫᱟ᱾ ᱵᱷᱟᱹᱜᱤᱥ ᱟᱵᱚ ᱱᱚᱣᱟ ᱫᱤᱥᱚᱢ ᱨᱮᱱ ᱵᱩᱫᱽᱫᱷᱤᱡᱤᱵᱤ ᱛᱮᱦᱮᱧ ᱵᱟᱹᱱᱩᱜ ᱠᱚᱣᱟ᱾ ᱛᱮᱦᱮᱧ ᱵᱟᱹᱱᱩᱜ ᱟᱠᱟᱫ ᱠᱚᱣᱟ ᱱᱩᱠᱩ᱾ ᱵᱚᱦᱩ ᱵᱩᱫᱽᱫᱷᱤᱡᱤᱵᱤ ᱠᱚ ᱛᱟᱦᱮᱸ ᱠᱟᱱᱟ ᱡᱮ ᱟᱵᱚ ᱥᱟᱱᱛᱟᱲ ᱡᱟᱹᱛᱤ ᱚᱞ ᱟᱠᱟᱫᱟᱭ ᱮᱵᱚᱝ ᱥᱟᱱᱛᱟᱲ ᱦᱚᱲ ᱱᱚᱣᱟ ᱪᱤᱠᱤ ᱠᱚ ᱤᱭᱟᱹ ᱠᱮᱫᱟ, ᱯᱟᱲᱦᱟᱣ ᱠᱮᱫᱟ ᱠᱚ᱾ ᱮᱵᱚᱝ ᱩᱱ ᱥᱚᱢᱚᱭ ᱨᱮᱱ ᱟᱵᱚᱨᱮᱱ ᱥᱟᱹᱫᱷᱩ ᱨᱟᱢᱪᱟᱸᱫᱽ ᱦᱟᱲᱟᱢ ᱦᱚᱸ ᱵᱤᱥᱟᱞ ᱵᱩᱫᱽᱫᱷᱤᱡᱤᱵᱤ ᱢᱚᱦᱚᱞ ᱨᱮᱱ ᱢᱤᱫᱴᱟᱝ ᱦᱚᱲ ᱠᱟᱱᱟᱭ, ᱢᱚᱦᱟᱱ ᱠᱚᱵᱤ, ᱩᱱᱤ ᱛᱚ ᱵᱟᱭ ᱵᱮᱱᱟᱣ ᱠᱟᱱᱟ᱾ ᱩᱱᱤ ᱦᱚᱸ ᱪᱤᱠᱤ ᱵᱮᱱᱟᱣ ᱞᱮᱫᱟᱭ ᱮᱵᱚᱝ ᱱᱩᱭᱟᱜ ᱪᱤᱠᱤ ᱩᱱ ᱥᱚᱢᱚᱭ ᱨᱮ ᱵᱟᱝ ᱮᱠᱥᱮᱯᱴ ᱦᱩᱭ ᱠᱟᱱᱟ, ᱦᱚᱭᱛᱳ ᱱᱚᱣᱟ ᱵᱟᱠᱚ ᱵᱩᱡᱽ ᱫᱟᱲᱮ ᱠᱟᱣᱫᱟ᱾ ᱦᱮᱸ, ᱵᱟᱠᱚ ᱵᱩᱡᱽ ᱫᱟᱲᱮ ᱠᱟᱣᱫᱟ ᱮᱵᱚᱝ ᱚᱱᱟ ᱵᱟᱝ ᱠᱚ ᱮᱠᱥᱮᱯᱴ ᱞᱮᱫᱟ, ᱚᱱᱟ ᱯᱚᱨᱡᱚᱱᱛᱚ ᱴᱷᱤᱠ ᱜᱮᱭᱟ᱾ ᱥᱟᱹᱫᱷᱩ ᱨᱟᱢᱪᱟᱸᱫᱽ ᱦᱟᱲᱟᱢ ᱢᱟᱱᱟᱣ ᱠᱟᱫᱟᱭ, ᱴᱷᱤᱠ ᱜᱮᱭᱟ᱾ ᱪᱤᱠᱤ ᱤᱧᱟᱹᱜ ᱞᱟᱹᱞᱟᱹᱭ ᱫᱚ ᱡᱟᱦᱟᱸ ᱡᱟᱭᱜᱟ ᱨᱮ ᱵᱟᱨ ᱵᱟᱨᱤᱧ ᱴᱟᱪ ᱞᱟᱹᱜᱤᱫᱚᱜ ᱠᱟᱱᱟ ᱡᱮ ᱮᱥᱳᱥᱤᱭᱮᱴ ᱛᱮ ᱵᱮᱱᱟᱣ ᱠᱮᱫ ᱫᱚ ᱟᱥᱮᱠᱟ ᱧᱩᱛᱩᱢ ᱛᱮ, ᱢᱤᱫᱴᱟᱝ ᱦᱚᱸ ᱵᱟᱠᱚ ᱮᱥᱳᱥᱤᱭᱮᱴ ᱟᱠᱟᱱᱟ ᱱᱚᱣᱟ ᱨᱮ, ᱮᱴᱟᱜ ᱠᱚ, ᱵᱟᱝ ᱢᱩᱰᱟᱹ ᱠᱚ, ᱵᱟᱝ ᱠᱷᱟᱲᱭᱟ ᱠᱚ, ᱵᱟᱝ ᱩᱨᱟᱹᱝ ᱠᱚ, ᱵᱟᱝ ᱞᱮᱯᱪᱟ ᱠᱚ, ᱵᱟᱝ ᱠᱤᱥᱟᱨ ᱠᱚ ᱥᱮ ᱵᱤᱨᱦᱚᱲ ᱠᱚ, ᱚᱠᱚᱭ ᱦᱚᱸ ᱵᱟᱠᱚ ᱮᱥᱳᱥᱤᱭᱮᱴ ᱞᱮᱱᱟ᱾ ᱵᱟᱝᱞᱟ ᱨᱮᱱ ᱦᱩᱞᱜᱟᱹᱨᱤᱭᱟᱹ ᱠᱚ ᱱᱚᱣᱟ ᱠᱚ ᱞᱟᱹᱲᱦᱟᱹᱭ ᱠᱟᱫᱟ, ᱱᱚᱣᱟ ᱠᱚ ᱯᱟᱲᱦᱟᱣ ᱠᱟᱫᱟ, ᱱᱚᱣᱟ ᱠᱚ ᱯᱟᱲᱦᱟᱣ ᱦᱚᱪᱚ ᱟᱠᱟᱫ ᱠᱚᱣᱟ ᱠᱚ᱾ ᱯᱟᱲᱦᱟᱣ ᱠᱟᱛᱮ ᱥᱚᱨᱠᱟᱨ ᱴᱷᱮᱱ, ᱥᱚᱨᱠᱟᱨ ᱥᱟᱶᱛᱮ ᱠᱚ ᱤᱭᱟᱹ ᱠᱟᱫᱟ ᱠᱚ, ᱵᱟᱨᱜᱮᱱᱤᱝ ᱠᱟᱫᱟ ᱠᱚ, ᱵᱩᱡᱷᱟᱹᱣ ᱦᱚᱪᱚ ᱠᱟᱫᱮᱭᱟ ᱠᱚ ᱥᱚᱨᱠᱟᱨ᱾ ᱱᱩᱭ ᱥᱚᱨᱠᱟᱨ ᱵᱩᱡᱷᱟᱹᱣ ᱦᱚᱪᱚ ᱠᱟᱛᱮ, ᱱᱩᱭ ᱥᱚᱨᱠᱟᱨ ᱱᱚᱰᱮ ᱠᱷᱚᱱᱟᱜ ᱯᱟᱥ ᱠᱟᱛᱮ ᱫᱤᱞᱞᱤ ᱠᱚ ᱤᱫᱤ ᱠᱟᱫᱟ, ᱮᱵᱚᱝ ᱫᱤᱞᱞᱤ ᱯᱚᱨᱡᱚᱱᱛᱚ ᱱᱚᱣᱟ ᱠᱚ ᱥᱤᱰᱩᱞ 8 ᱥᱤᱰᱩᱞ ᱦᱚᱪᱚ ᱠᱟᱫᱟ᱾ ᱱᱚᱣᱟ ᱫᱚ ᱴᱳᱴᱟᱞ ᱚᱵᱚᱫᱟᱱ ᱵᱮᱝᱜᱚᱞ ᱨᱮᱱ ᱥᱟᱱᱛᱟᱲᱟᱜ᱾ ᱮᱠᱫᱚᱢ, ᱮᱠᱫᱚᱢ᱾ ᱴᱳᱴᱟᱞ᱾ ᱤᱧ ᱫᱚ ᱚᱱᱟ ᱠᱷᱟᱹᱛᱤᱨ ᱛᱮᱜᱮ ᱱᱚᱣᱟ ᱠᱟᱛᱷᱟ ᱵᱟᱨ ᱵᱟᱨᱤᱧ ᱞᱟᱹᱭ ᱮᱫᱟ ᱡᱮ ᱥᱟᱱᱛᱟᱲ ᱜᱮ ᱮᱠᱢᱟᱛᱨᱚ ᱠᱚ ᱫᱟᱲᱮᱭᱟᱜᱼᱟ ᱱᱚᱣᱟ ᱠᱟᱹᱢᱤ ᱠᱚ ᱠᱚᱨᱟᱣ᱾ ᱟᱨ ᱥᱟᱱᱛᱟᱲ ᱵᱚᱞᱛᱮ ᱥᱟᱱᱛᱟᱲ ᱢᱩᱫᱽᱨᱮ ᱵᱮᱝᱜᱚᱞ ᱥᱟᱱᱛᱟᱲ ᱠᱚ ᱫᱟᱲᱮᱭᱟᱜᱼᱟ ᱱᱚᱣᱟ ᱠᱚ ᱠᱟᱹᱢᱤ ᱠᱚᱨᱟᱣ᱾ ᱴᱷᱤᱠ᱾ ᱮᱵᱚᱝ ᱠᱚᱨᱟᱣ ᱠᱟᱛᱮ ᱠᱚ ᱩᱫᱩᱜ ᱠᱟᱫᱟ᱾ ᱛᱮᱦᱮᱧ ᱦᱟᱹᱵᱤᱡ ᱟᱵᱚᱣᱟᱜ ᱥᱟᱱᱛᱟᱲᱤ ᱪᱤᱠᱤ, ᱥᱟᱱᱛᱟᱲᱤ ᱫᱷᱚᱨᱚᱢ, ᱥᱟᱹᱨᱤ ᱫᱷᱚᱨᱚᱢ, ᱱᱚᱣᱟ ᱟᱵᱚ ᱡᱟ ᱠᱟᱹᱦᱱᱤ ᱠᱚ ᱡᱚᱛᱚ ᱵᱚᱱ ᱵᱟᱲᱟᱭ ᱠᱟᱫᱟ, ᱪᱮᱫ ᱞᱮᱠᱟ ᱠᱟᱛᱮ ᱱᱚᱣᱟ ᱟᱵᱚ ᱨᱟᱡᱽᱡᱚ ᱥᱚᱨᱠᱟᱨ ᱴᱷᱮᱱ ᱵᱚᱱ ᱯᱟᱥ ᱦᱚᱪᱚ ᱠᱟᱫᱟ᱾ ᱵᱤᱞ ᱟᱠᱟᱨ ᱛᱮ ᱟᱹᱜᱩ ᱠᱟᱛᱮ ᱱᱚᱣᱟ ᱵᱚᱱ ᱯᱟᱥ ᱦᱚᱪᱚ ᱠᱟᱫᱟ ᱮᱵᱚᱝ ᱫᱤᱞᱞᱤ ᱠᱳᱞ ᱨᱮᱱᱟᱜ ᱢᱤᱫᱴᱟᱝ ᱯᱚᱨᱤᱠᱨᱚᱢᱟ ᱯᱨᱚᱠᱨᱤᱭᱟ ᱦᱩᱭ ᱠᱟᱱᱟ᱾ ᱱᱚᱜᱼᱚᱭ ᱡᱮ ᱵᱤᱥᱚᱭᱴᱟ, ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱥᱚᱜ ᱠᱟᱜ ᱵᱚᱱᱟ ᱮᱴᱟᱜ ᱟᱹᱫᱤᱵᱟᱹᱥᱤ ᱠᱚ᱾ ᱵᱟᱝ, ᱵᱟᱝ᱾ ᱛᱟᱦᱞᱮ ᱟᱵᱚ ᱵᱚᱱ ᱟᱯᱱᱟᱨ ᱠᱟᱫᱟ᱾ ᱟᱵᱚ ᱵᱚᱱ ᱟᱯᱱᱟᱨ ᱠᱟᱫᱟ, ᱚᱞ ᱪᱤᱠᱤ ᱵᱚᱱ ᱟᱯᱱᱟᱨ ᱠᱟᱫᱟ, ᱥᱟᱱᱛᱟᱲ ᱡᱟᱹᱛᱤ ᱪᱤᱠᱤ ᱦᱚᱪᱪᱷᱮ ᱚᱞ ᱪᱤᱠᱤ, ᱥᱟᱱᱛᱟᱲ ᱡᱟᱹᱛᱤ ᱫᱷᱚᱨᱚᱢ ᱦᱚᱪᱪᱷᱮ ᱥᱟᱹᱨᱤ ᱫᱷᱚᱨᱚᱢ, ᱥᱟᱱᱛᱟᱲ ᱡᱟᱹᱛᱤ ᱫᱷᱚᱨᱢᱚ ᱜᱨᱚᱱᱛᱷᱚ ᱦᱚᱪᱪᱷᱮ ᱡᱚᱢᱥᱤᱢ ᱵᱤᱱᱛᱤ, ᱥᱟᱱᱛᱟᱲ ᱡᱟᱹᱛᱤ ᱜᱨᱟᱢᱮᱨ ᱯᱨᱚᱫᱷᱟᱱ ᱦᱚᱪᱪᱷᱮ ᱢᱟᱹᱡᱷᱤ ᱵᱟᱵᱟ, ᱮ ᱥᱟᱯᱟᱵ-ᱛᱤ, ᱱᱚᱣᱟ ᱰᱤᱴᱮᱞᱥ ᱵᱚᱱ ᱞᱟᱹᱭ ᱮᱫᱟ᱾ ᱱᱚᱜᱼᱚᱭ ᱡᱮ ᱢᱤᱫᱴᱟᱝ ᱨᱤᱫᱤᱢ, ᱱᱚᱣᱟ ᱨᱤᱫᱤᱢ, ᱡᱟᱦᱟᱸ ᱨᱤᱫᱤᱢ ᱛᱮᱭᱟᱨ ᱟᱠᱟᱱ ᱫᱚ, ᱱᱚᱣᱟ ᱨᱤᱫᱤᱢ ᱫᱚ ᱟᱹᱫᱤᱵᱟᱹᱥᱤ ᱛᱮ ᱨᱤᱫᱤᱢ ᱵᱟᱝ ᱛᱮᱭᱟᱨᱚᱜᱼᱟ᱾